ᱞᱟᱹᱭ ᱢᱮ, ᱟᱲᱟᱜ ᱢᱮ, ᱟᱲᱟᱜ ᱠᱟᱛᱮ ᱪᱮᱫ ᱟᱞᱮᱢ ᱵᱚᱨᱚ ᱦᱚᱪᱚᱭᱮᱫ ᱞᱮᱭᱟ? ᱭᱟ, FIR ᱮᱢ ᱢᱮ ᱟᱞᱮ ᱧᱩᱛᱩᱢ ᱨᱮ᱾ ᱨᱟᱢᱫᱷᱚᱱᱚᱜ ᱠᱟᱱᱟᱢ ᱚᱸᱰᱮ, ᱜᱚᱰᱮᱛ ᱠᱟᱱᱟᱢ ᱟᱹᱛᱩ ᱨᱮ, ᱢᱤᱫᱴᱮᱱ ᱜᱚᱰᱮᱛ ᱠᱟᱱᱟᱢ, ᱟᱹᱛᱩ ᱨᱮᱱ ᱢᱩᱬᱩᱛ ᱦᱚᱲ ᱠᱟᱱᱟᱢ, ᱢᱩᱛᱩᱞ ᱠᱷᱩᱱᱴᱤ ᱠᱟᱱᱟᱢ, ᱟᱨ ᱢᱤᱫᱴᱮᱱ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱟᱢᱮᱢ ᱥᱟᱢᱵᱟᱣᱮᱜᱼᱟ ᱟᱢᱟᱜ ᱥᱚᱝᱥᱠᱨᱩᱛᱤ ᱨᱮ, ᱢᱤᱫᱴᱮᱱ ᱟᱹᱫᱤᱵᱟᱹᱥᱤ ᱥᱚᱝᱥᱠᱨᱩᱛᱤ ᱨᱮ᱾ ᱞᱟᱡᱟᱣ ᱵᱟᱢ ᱵᱩᱡᱷᱟᱹᱣᱮᱜᱼᱟ? ᱟᱨᱮᱢ ᱡᱩᱠᱛᱤ ᱠᱟᱱᱟ ᱤᱧ ᱥᱟᱞᱟᱜ ᱯᱟᱹᱨᱣᱟᱹ ᱧᱩ ᱠᱟᱛᱮ? ᱪᱮᱫᱟᱜ ᱵᱟᱹᱧ ᱡᱩᱠᱛᱤᱜᱼᱟ? ᱟᱢ ᱞᱟᱡᱟᱣ ᱛᱟᱦᱮᱸ ᱞᱮᱱ ᱛᱟᱢᱟ? ᱚᱠᱚᱭ ᱵᱤᱱ ᱢᱮᱱᱮᱫ ᱛᱟᱦᱮᱱ ᱢᱟᱥᱮ? ᱟᱹᱵᱤᱱ ᱚᱠᱚᱭ ᱵᱤᱱ ᱞᱟᱹᱭᱮᱫ ᱛᱟᱦᱮᱸ ᱢᱟᱥᱮ ᱞᱟᱹᱭ ᱵᱤᱱ? ᱟᱹᱵᱤᱱ ᱵᱤᱱ ᱯᱷᱳᱱ ᱟᱠᱟᱫ, ᱟᱹᱵᱤᱱ ᱵᱤᱱ ᱞᱟᱹᱭᱟ, ᱚᱠᱚᱭ ᱵᱤᱱ ᱞᱟᱹᱭᱟ? ᱟᱹᱞᱤᱧ ᱚᱠᱚᱭ ᱞᱤᱧ ᱯᱷᱳᱱ ᱟᱠᱟᱫ ᱵᱤᱱ ᱴᱷᱤᱠ ᱵᱤᱱ ᱵᱟᱲᱟᱭᱟ? ᱚᱠᱚᱭ ᱵᱤᱱ ᱢᱮᱱᱟ? ᱴᱷᱤᱠ ᱜᱮᱭᱟ᱾ ᱟᱹᱵᱤᱱ ᱵᱚᱞᱮ ᱤᱭᱩᱴᱩᱵᱽ ᱠᱟᱱᱟ ᱵᱤᱱ? ᱟᱹᱵᱤᱱ ᱫᱚ ᱪᱤᱞᱤ ᱠᱟᱱᱟ ᱵᱤᱱ? ᱵᱷᱤᱰᱤᱭᱳ ᱵᱤᱱ ᱟᱲᱟᱜ ᱠᱟᱱᱟ ᱛᱚ? ᱵᱟᱝᱟ, ᱵᱟᱹᱵᱤᱱ ᱵᱟᱲᱟᱭ ᱫᱟᱲᱮᱭᱟᱜ ᱠᱟᱱᱟ ᱥᱚᱢᱟᱡᱽ ᱨᱮ ᱪᱮᱫ ᱪᱤᱠᱟᱹᱜ ᱠᱟᱱᱟ᱾ ᱟᱹᱵᱤᱱ ᱫᱚ ᱪᱤᱞᱤ ᱠᱟᱱᱟ ᱵᱤᱱ ᱛᱮ? ᱦᱮᱸ? ᱟᱹᱵᱤᱱ ᱢᱟᱱᱮ ᱟᱹᱞᱤᱧ ᱞᱤᱧ ᱪᱤᱞᱤ ᱠᱟᱱᱟ, ᱟᱹᱞᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱟᱹᱞᱤᱧ ᱞᱤᱧ ᱪᱤᱞᱤ ᱠᱟᱱᱟ, ᱟᱹᱵᱤᱱ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱦᱮᱸ? ᱟᱹᱵᱤᱱ ᱤᱭᱩᱴᱩᱵᱽ ᱵᱤᱱ ᱫᱮᱠᱷᱟᱜ ᱠᱟᱱᱟ ᱯᱟᱨᱮ? ᱦᱮᱸ, ᱦᱮᱸ᱾ ᱦᱮᱸ? ᱵᱟᱝ ᱜᱮ, ᱪᱮᱫ ᱪᱮᱠᱟᱭᱮᱱ ᱛᱮ ᱢᱟᱥᱮ? ᱪᱮᱫ ᱪᱤᱠᱟᱹ ᱫᱚ ᱵᱟᱝᱟ, ᱟᱹᱵᱤᱱ ᱯᱟᱨᱟ ᱵᱤᱱ ᱞᱟᱹᱭᱚᱜ ᱠᱟᱱᱟ ᱦᱚᱲ ᱢᱟᱱᱮ ᱥᱚᱢᱟᱡᱽ ᱡᱮ ᱵᱟᱝ, ᱦᱚᱲ ᱢᱟᱱᱮ ᱜᱤᱫᱽᱨᱟᱹ ᱠᱚ ᱫᱩᱲᱩᱵ ᱠᱟᱱᱟ ᱨᱟᱥᱛᱟ ᱨᱮ, ᱚᱱᱟ ᱫᱚ ᱵᱟᱹᱵᱤᱱ ᱧᱮᱞ ᱫᱟᱲᱮᱭᱟᱜ ᱠᱟᱱᱟ᱾ ᱚᱠᱟ ᱨᱮᱠᱚ ᱫᱩᱲᱩᱵ ᱟᱠᱟᱱᱟ? ᱚᱠᱟ ᱨᱮᱠᱚ ᱫᱩᱲᱩᱵ ᱟᱠᱟᱱᱟ? ᱟᱹᱵᱤᱱ ᱯᱟᱨᱟ ᱤᱭᱩᱴᱩᱵᱽ ᱠᱟᱱᱟ ᱵᱤᱱ, ᱵᱟᱹᱵᱤᱱ ᱧᱮᱞ ᱫᱟᱲᱮᱭᱟᱜ ᱠᱟᱱᱟ? ᱥᱟᱱᱛᱟᱲ ᱜᱤᱫᱽᱨᱟᱹ ᱠᱚ ᱫᱩᱲᱩᱵ ᱟᱠᱟᱱᱟ ᱦᱚᱨ ᱨᱮ᱾ ᱦᱮᱸ? ᱟᱹᱵᱤᱱ ᱵᱟᱹᱵᱤᱱ ᱧᱮᱞ ᱫᱟᱲᱮᱭᱟᱜ ᱠᱟᱱᱟ? ᱦᱮᱸ? ᱟᱹᱵᱤᱱ ᱵᱤᱱ ᱧᱮᱞ ᱫᱟᱲᱮᱭᱟᱫ ᱠᱚᱣᱟ? ᱦᱮᱸ? ᱟᱹᱵᱤᱱ ᱵᱤᱱ ᱧᱮᱞ ᱫᱟᱲᱮᱭᱟᱫ ᱠᱚ ᱠᱷᱟᱱ ᱟᱹᱵᱤᱱ ᱵᱤᱱ ᱵᱮᱱᱟᱣ ᱠᱮᱭᱟ ᱦᱩᱱᱟᱹᱝ᱾ ᱟᱹᱵᱤᱱ ᱵᱤᱱ ᱵᱮᱱᱟᱣ ᱟᱠᱟᱫ ᱛᱮ ᱟᱞᱮ ᱞᱮ ᱢᱮᱛᱟ ᱵᱤᱱ ᱠᱟᱱᱟ᱾ ᱟᱹᱵᱤᱱ ᱵᱤᱱ ᱵᱮᱱᱟᱣ ᱫᱟᱲᱮᱭᱟᱜ ᱠᱟᱱᱟ, ᱦᱚᱲᱟᱜ ᱤᱭᱟᱹ ᱠᱩᱢᱵᱽᱲᱩ ᱠᱟᱛᱮ ᱵᱤᱱ ᱠᱚᱨᱟᱣ ᱫᱟᱲᱮᱭᱟᱜ ᱠᱟᱱᱟ᱾ ᱟᱯᱮ ᱦᱩᱱᱟᱹᱝ ᱩᱱᱠᱩ ᱜᱤᱫᱟᱹᱨ ᱞᱟᱹᱜᱤᱫ ᱯᱮ ᱵᱚᱸᱜᱟ ᱠᱮᱭᱟ, ᱜᱚᱬᱮᱥ ᱵᱚᱸᱜᱟ ᱠᱮᱭᱟ ᱯᱮ᱾ ᱟᱹᱵᱤᱱ ᱚᱠᱟ ᱨᱮᱵᱤᱱ ᱡᱚᱱᱢᱚ ᱟᱠᱟᱱᱟ? ᱜᱚᱬᱮᱥ ᱵᱚᱸᱜᱟ ᱨᱮᱯᱮ ᱵᱟᱠᱷᱮᱬ ᱠᱮᱭᱟ ᱦᱩᱱᱟᱹᱝ ᱩᱱᱠᱩ ᱜᱤᱫᱟᱹᱨ ᱞᱟᱹᱜᱤᱫ, ᱵᱟᱠᱷᱮᱬ ᱞᱮᱭᱟ ᱯᱮ? ᱟᱹᱵᱤᱱ ᱚᱠᱟ ᱨᱮᱵᱤᱱ ᱡᱚᱱᱢᱚ ᱟᱠᱟᱱᱟ? ᱨᱮᱯᱮ ᱵᱟᱠᱷᱮᱬ ᱞᱮᱭᱟ ᱪᱮ ᱜᱤᱫᱟᱹᱨ ᱞᱟᱹᱜᱤᱫ? ᱟᱹᱵᱤᱱ ᱚᱠᱟ ᱨᱮᱵᱤᱱ ᱡᱚᱱᱢᱚ ᱞᱮᱱᱟ ᱥᱮ ᱤᱧ ᱠᱩᱞᱤᱭᱮᱫ ᱵᱤᱱᱟ? ᱟᱹᱵᱤᱱ ᱚᱠᱟᱨᱮᱢ ᱡᱚᱱᱢᱚ ᱞᱮᱱᱟ ᱟᱢ ᱞᱟᱹᱭ ᱢᱮ? ᱟᱹᱵᱤᱱ ᱚᱠᱟ ᱨᱮᱵᱤᱱ ᱡᱚᱱᱢᱚ ᱞᱮᱱᱟ? ᱟᱹᱵᱤᱱ ᱚᱱᱟ ᱤᱥᱠᱩᱞ ᱵᱤᱱ ᱚᱞ ᱟᱠᱟᱫ ᱥᱮ ᱵᱟᱝ? ᱤᱥᱠᱩᱞ ᱵᱤᱱ ᱪᱟᱞᱟᱣ ᱟᱠᱟᱱᱟ ᱥᱮ ᱵᱟᱝ? ᱤᱧ ᱠᱩᱞᱤᱭᱮᱫ ᱵᱤᱱᱟᱹᱧ᱾ ᱟᱢ ᱫᱚ ᱤᱥᱠᱩᱞᱮᱢ ᱥᱮᱱ ᱟᱠᱟᱱ ᱪᱮ ᱵᱟᱢ ᱥᱮᱱ ᱟᱠᱟᱱᱟ? ᱤᱥᱠᱩᱞ ᱨᱮᱫᱚ ᱠᱚ ᱞᱟᱹᱭᱟᱫ ᱢᱮ ᱛᱟᱦᱮᱱᱟ ᱟᱢ ᱫᱚ ᱚᱲᱟᱜ ᱨᱮ ᱵᱚᱸᱜᱟᱭ ᱢᱮ ᱥᱮᱱ ᱠᱟᱛᱮ᱾ ᱵᱟᱝ, ᱟᱢ ᱤᱥᱠᱩᱞ ᱨᱮᱠᱚ ᱞᱟᱹᱭᱟᱫ ᱢᱮ ᱛᱟᱦᱮᱸᱫ ᱪᱮ ᱚᱲᱟᱜ ᱨᱮ ᱵᱚᱸᱜᱟᱭ ᱢᱮ? ᱟᱢ ᱤᱥᱠᱩᱞ ᱨᱮᱠᱚ ᱞᱟᱹᱭᱟᱫ ᱢᱮ ᱛᱟᱦᱮᱸᱫ, ᱟᱢ ᱤᱥᱠᱩᱞ ᱨᱮ ᱟᱢ ᱠᱚ ᱢᱮᱛᱟᱫ ᱢᱮ ᱛᱟᱦᱮᱸᱫ, ᱢᱟᱥᱴᱟᱨ ᱮ ᱢᱮᱛᱟᱫ ᱢᱮ ᱛᱟᱦᱮᱸᱫ ᱚᱲᱟᱜ ᱨᱮ ᱥᱮᱱ ᱠᱟᱛᱮ ᱵᱚᱸᱜᱟᱭ ᱢᱮ ᱢᱮᱱᱛᱮ? ᱟᱢ ᱵᱟᱵᱟᱭ ᱢᱮᱛᱟᱫ ᱢᱮ ᱛᱟᱦᱮᱸᱫ ᱥᱮ ᱵᱟᱝ ᱤᱥᱠᱩᱞ ᱮᱢ ᱪᱟᱞᱟᱣ ᱟᱢ ᱵᱟᱵᱟᱭ ᱢᱮᱛᱟᱫ ᱢᱮ ᱛᱟᱦᱮᱸᱫ ᱪᱮ ᱵᱟᱭ ᱢᱮᱛᱟᱫ ᱢᱮ ᱛᱟᱦᱮᱸᱫ ᱚᱱᱟ ᱫᱚ ᱵᱟᱝ, ᱟᱢ ᱞᱟᱹᱭ ᱢᱮ, ᱟᱢ ᱤᱥᱠᱩᱞ ᱨᱮ ᱟᱢ ᱠᱚ ᱢᱮᱛᱟᱫ ᱢᱮ ᱛᱟᱦᱮᱸᱫ ᱪᱮ ᱵᱚᱸᱜᱟᱭ ᱢᱮ ᱢᱮᱱᱛᱮ? ᱟᱢ ᱵᱟᱵᱟ ᱤᱥᱠᱩᱞ ᱨᱮᱠᱚ ᱪᱮᱫ ᱟᱫ ᱢᱮ ᱛᱟᱦᱮᱸᱫ? ᱤᱧ ᱢᱮᱛᱟᱫ ᱢᱮ ᱛᱟᱦᱮᱸᱫ, ᱟᱢ ᱵᱟᱵᱟ ᱵᱷᱮᱡᱟ ᱞᱮᱱᱟ ᱥᱮ ᱵᱟᱝ? ᱟᱢ ᱵᱟᱵᱟ ᱵᱷᱮᱡᱟ ᱞᱮᱢ ᱥᱮ ᱟᱢ ᱵᱟᱵᱟ ᱡᱩᱫᱤ ᱟᱢᱮ ᱵᱷᱮᱡᱟ ᱞᱮᱫ ᱢᱮᱭᱟ, ᱟᱢ ᱫᱚ ᱥᱠᱩᱞ ᱨᱮᱠᱚ ᱢᱮᱛᱟᱫ ᱢᱮ ᱛᱟᱦᱮᱱ ᱟᱢ ᱵᱚᱸᱜᱟᱭ ᱢᱮ ᱢᱮᱱᱛᱮ? ᱵᱟᱝ, ᱟᱢ ᱵᱟᱵᱟ ᱵᱷᱮᱡᱟ ᱞᱮᱫ ᱢᱮᱭᱟ ᱥᱮ ᱵᱟᱝ? ᱤᱧ ᱠᱩᱞᱤᱭᱮᱫ ᱢᱮᱭᱟ, ᱟᱢ ᱵᱟᱵᱟ ᱚᱠᱚᱭ ᱡᱚᱱᱢᱚ ᱞᱮᱫ ᱢᱮᱭᱟ ᱩᱱᱤ ᱥᱠᱩᱞ ᱵᱷᱮᱡᱟ ᱞᱮᱫ ᱢᱮᱭᱟ ᱥᱮ ᱵᱟᱝ? ᱟᱢ ᱟᱸᱡᱚᱢ ᱢᱮ, ᱟᱢ ᱫᱚ ᱥᱠᱩᱞ ᱨᱮᱫᱚ ᱵᱟᱠᱚ ᱞᱟᱹᱭ ᱟᱠᱟᱫ ᱢᱮᱭᱟ ᱟᱢ ᱵᱚᱸᱜᱟᱭ ᱢᱮ ᱥᱠᱩᱞ ᱫᱚ ᱵᱟᱝ, ᱟᱢ ᱫᱚ ᱚᱠᱟ ᱞᱮᱠᱟᱢ ᱪᱮᱫ ᱠᱮᱭᱟ? ᱚᱠᱟ ᱛᱮᱢ ᱪᱮᱫ ᱠᱮᱭᱟ? ᱤᱧ ᱠᱩᱞᱤᱭᱮᱫ ᱢᱮᱭᱟ, ᱟᱢ ᱫᱚ ᱟᱹᱫᱤᱵᱟᱹᱥᱤ ᱨᱮᱢ ᱛᱟᱦᱮᱸ ᱠᱚᱜ ᱠᱷᱟᱱ ᱫᱚ ᱟᱹᱫᱤᱵᱟᱹᱥᱤ ᱤᱭᱟᱹ ᱫᱚ ᱵᱟᱢ ᱤᱭᱟᱹ ᱠᱮᱭᱟ᱾ ᱟᱢ ᱵᱟᱹᱱᱩᱜ ᱢᱮᱭᱟ, ᱵᱩᱡᱷᱟᱹᱣ, ᱟᱨ ᱵᱟᱹᱱᱩᱜ ᱢᱮᱭᱟ, ᱨᱚᱲ ᱦᱚᱸ ᱵᱟᱢ ᱯᱩᱥᱴᱟᱹᱣᱮᱫᱼᱟ, ᱯᱟᱹᱨᱣᱟᱹ ᱠᱚᱢ ᱧᱩ ᱟᱠᱟᱫ ᱞᱮᱠᱟᱧ ᱵᱩᱡᱷᱟᱹᱣᱮᱫᱼᱟ᱾ ᱚᱱᱟᱛᱮ ᱟᱢ ᱥᱟᱞᱟᱜ ᱫᱚ ᱤᱧᱟᱹᱜ ᱵᱚᱠ ᱵᱚᱠ ᱫᱚ ᱵᱟᱭ ᱫᱚᱨᱠᱟᱨ ᱠᱟᱱᱟ᱾ ᱟᱢ ᱤᱠᱟᱹ ᱛᱮᱞᱮ ᱧᱩ ᱟᱠᱟᱫ, ᱵᱩᱡᱷᱟᱹᱣ ᱟᱢᱟᱜ ᱵᱚᱠ ᱵᱚᱠ ᱫᱚ ᱵᱟᱭ ᱫᱚᱨᱠᱟᱨ ᱠᱟᱱᱟ᱾ ᱟᱨ ᱟᱯᱮᱭᱟᱜ ᱡᱮ ᱯᱮ ᱨᱚᱲᱮᱫᱼᱟ ᱪᱮ, ᱱᱚᱣᱟ ᱱᱟᱦᱟᱜ ᱨᱚᱲ ᱧᱮᱞ ᱯᱮ, ᱟᱯᱮᱭᱟᱜ ᱪᱮᱫ ᱞᱮᱠᱟ ᱫᱤᱥᱚᱢ ᱦᱚᱲ ᱠᱚ ᱤᱭᱟᱹᱭᱮᱫ ᱯᱮᱭᱟ᱾ ᱭᱟ, ᱚᱱᱟᱜᱮ ᱵᱟᱹᱵᱩ, ᱦᱟᱯᱮ ᱱᱟ᱾ ᱟᱯᱮᱭᱟᱜ ᱡᱚ ᱵᱟᱹᱲᱤᱡ ᱵᱟᱹᱲᱤᱡ ᱵᱷᱟᱥᱟ ᱯᱮ ᱨᱚᱲᱮᱫᱼᱟ ᱪᱮ, ᱱᱚᱣᱟ ᱜᱮ ᱟᱯᱮᱭᱟᱜ ᱪᱚᱨᱤᱛᱨᱚᱭ ᱫᱚᱨᱥᱟᱣᱮᱫᱼᱟ, ᱚᱠᱟ ᱞᱮᱠᱟᱱ ᱦᱚᱲ ᱠᱟᱱᱟ ᱠᱚ ᱛᱮᱦᱮᱧ ᱵᱟᱦᱟ ᱯᱷᱟᱨᱟᱢ ᱨᱮᱱ᱾ ᱦᱮᱸ᱾ ᱭᱟ ᱵᱟᱹᱵᱩ, ᱚᱱᱟᱜᱮ ᱟᱞᱮ ᱢᱟ ᱵᱟᱦᱟ ᱯᱷᱟᱨᱟᱢ ᱦᱚᱲ ᱠᱟᱱᱟᱞᱮ᱾ ᱭᱟ ᱵᱟᱹᱵᱩ, ᱟᱢ ᱢᱟ ᱤᱭᱩᱴᱩᱵᱽ ᱵᱟᱞᱟ ᱠᱟᱱᱟ ᱥᱮ, ᱢᱟᱥᱮ ᱟᱢᱟᱜ ᱮᱰᱨᱮᱥ ᱠᱟᱹᱴᱤᱡ ᱞᱟᱹᱭ ᱢᱮ᱾ ᱤᱧᱟᱹᱜ ᱮᱰᱨᱮᱥ ᱫᱚ ᱪᱮᱫ ᱮᱢ ᱪᱤᱠᱟᱹᱭᱟ? ᱟᱢᱟᱜ ᱮᱰᱨᱮᱥ ᱵᱟᱢ ᱞᱟᱹᱭᱟ? ᱟᱢᱟᱜ ᱮᱰᱨᱮᱥ ᱞᱟᱹᱭ ᱢᱮ, ᱟᱢᱟᱜ ᱮᱰᱨᱮᱥ ᱟᱢ ᱞᱟᱹᱭ ᱢᱮᱥᱮ, ᱫᱩᱱᱤᱭᱟᱹ ᱦᱚᱲ ᱠᱚ ᱵᱟᱲᱟᱭ ᱢᱟ᱾ ᱤᱧᱟᱹᱜ ᱮᱰᱨᱮᱥ ᱫᱚ ᱪᱮᱫ ᱮᱢ ᱪᱤᱠᱟᱹᱭᱟ? ᱟᱢᱟᱜ ᱮᱰᱨᱮᱥ ᱤᱧ ᱠᱩᱞᱤᱭᱮᱫ ᱢᱮᱭᱟ, ᱚᱠᱚᱭ ᱠᱟᱱᱟᱢ ᱢᱮᱱᱛᱮ, ᱚᱱᱟ ᱵᱟᱢ ᱞᱟᱹᱭᱮᱜᱼᱟ᱾ ᱮᱰᱨᱮᱥ ᱪᱮᱫ ᱵᱟᱲᱟᱭ ᱠᱟᱛᱮ ᱪᱮᱫ ᱮᱢ ᱪᱤᱠᱟᱹᱭᱟ? ᱟᱞᱮ ᱮᱰᱨᱮᱥ ᱢᱟ ᱤᱫᱤ ᱠᱟᱛᱮᱢ ᱟᱲᱟᱜ ᱠᱮᱫ ᱫᱚ᱾ ᱟᱞᱮ ᱮᱰᱨᱮᱥ ᱫᱚ ᱵᱤᱱᱟᱹ ᱮᱰᱨᱮᱥ ᱛᱮᱢ ᱟᱲᱟᱜ ᱟᱠᱟᱜᱼᱟ᱾ ᱟᱨ ᱟᱢ ᱚᱠᱚᱭ ᱠᱟᱱᱟᱢ ᱤᱧ ᱠᱩᱞᱤᱭᱮᱫ ᱢᱮᱭᱟ, ᱟᱢ ᱞᱟᱹᱭᱮᱜᱼᱟ? ᱵᱟᱝ, ᱟᱞᱮ ᱟᱢ ᱛᱚ ᱟᱢᱮᱢ ᱞᱟᱹᱭᱮᱜᱼᱟ ᱪᱮ ᱚᱠᱚᱭ ᱠᱟᱱᱟᱢ ᱫᱚ, ᱚᱠᱚᱭ ᱠᱟᱱᱟᱢ ᱟᱢᱤᱧ ᱠᱩᱞᱤᱭᱮᱫ ᱢᱮ ᱠᱷᱟᱱᱮᱢ ᱞᱟᱹᱭᱮᱜᱼᱟ? ᱤᱧᱟᱹᱜ ᱮᱰᱨᱮᱥ ᱮᱢ ᱠᱩᱞᱤᱭᱤᱧ ᱠᱟᱱᱟ, ᱟᱢ ᱚᱠᱚᱭ ᱠᱟᱱᱟᱢ ᱤᱧᱟᱹᱜ ᱮᱰᱨᱮᱥ ᱠᱩᱞᱤ ᱵᱟᱞᱟ? ᱦᱮᱸ? ᱚᱠᱚᱭ ᱠᱟᱱᱟᱢ ᱢᱟᱲᱟᱝ ᱞᱟᱹᱭ ᱢᱮᱥᱮ, ᱤᱧᱟᱹᱜ ᱮᱰᱨᱮᱥ ᱮᱢ ᱠᱩᱞᱤᱭᱤᱧ ᱠᱟᱱᱟ? ᱵᱟᱝᱟ, ᱤᱧᱟᱹᱜ ᱮᱰᱨᱮᱥ ᱛᱮᱢ ᱟᱲᱟᱜ ᱟᱠᱟᱫ ᱫᱚ ᱟᱢ ᱚᱠᱚᱭ ᱠᱟᱱᱟᱢ ᱢᱟᱲᱟᱝ ᱞᱟᱹᱭ ᱢᱮ, ᱛᱟᱨᱯᱚᱨᱮ ᱤᱧᱟᱹᱜ ᱮᱰᱨᱮᱥ ᱤᱧ ᱞᱟᱹᱭ ᱟᱢᱟ ᱪᱮ ᱵᱟᱹᱧ ᱞᱟᱹᱭ ᱟᱢᱟ? ᱭᱟ, ᱤᱧ ᱫᱚ ᱵᱟᱹᱵᱩ ᱨᱟᱢᱫᱷᱚᱱ ᱠᱟᱹᱱᱟᱹᱧ, ᱤᱧᱟᱹᱜ ᱮᱰᱨᱮᱥ ᱛᱮᱢ ᱟᱲᱟᱜ ᱟᱠᱟᱫ ᱢᱟᱱᱮ ᱤᱧ ᱫᱚᱧ ᱠᱩᱞᱤᱭᱮᱫ ᱢᱮᱭᱟ᱾ ᱟᱪᱪᱷᱟ, ᱨᱟᱢᱫᱷᱚᱱ ᱠᱟᱱᱟᱢ ᱛᱚᱵᱮ ᱵᱟᱝ? ᱵᱟᱥ᱾ ᱨᱟᱢᱫᱷᱚᱱ ᱠᱟᱱᱟᱢ, ᱢᱟᱱᱮ ᱱᱤᱛᱚᱜ ᱤᱧ ᱵᱩᱡᱷᱟᱹᱣ ᱠᱮᱫ ᱨᱟᱢᱫᱷᱚᱱ ᱠᱟᱱᱟᱢ᱾ ᱟᱨ ᱤᱧᱟᱹᱜ ᱮᱰᱨᱮᱥ ᱛᱮᱢ ᱟᱲᱟᱜ ᱟᱠᱟᱫ ᱢᱟᱱᱮ ᱪᱮᱫ ᱞᱮᱠᱟᱛᱮᱢ ᱠᱩᱠᱞᱤ ᱠᱟᱱᱟ ᱟᱨᱦᱚᱸ? ᱨᱟᱢᱫᱷᱚᱱ ᱠᱟᱱᱟᱢ, ᱵᱟᱦᱟ ᱯᱷᱟᱨᱟᱢ ᱨᱤᱱᱤᱡ ᱜᱚᱰᱮᱛ ᱠᱟᱱᱟᱢ᱾ ᱦᱮᱸ? ᱟᱫᱚ ᱪᱮᱫ ᱞᱮᱠᱟᱛᱮᱢ ᱟᱲᱟᱜ ᱠᱮᱫᱟ? ᱱᱤᱛᱚᱜ ᱠᱩᱠᱞᱤ ᱠᱟᱱᱟ ᱪᱮᱫ ᱞᱮᱠᱟᱛᱮ? ᱢᱟᱲᱟᱝ ᱱᱚᱣᱟ ᱞᱟᱹᱭᱟᱹᱧ ᱢᱮ ᱥᱮ, ᱵᱟᱦᱟ ᱯᱷᱟᱨᱟᱢ ᱨᱤᱱ ᱜᱚᱰᱮᱛ ᱠᱟᱱᱟᱢ ᱪᱮ ᱵᱟᱝ ᱠᱟᱱᱟᱢ? ᱵᱟᱝᱟ, ᱤᱧ ᱜᱚᱰᱮᱛ ᱵᱟᱹᱧ ᱠᱟᱱᱟ᱾ ᱟᱢ ᱪᱮᱫ ᱞᱮᱠᱟᱛᱮᱢ ᱟᱲᱟᱜ ᱠᱮᱫᱟ? ᱜᱚᱰᱮᱛ ᱵᱟᱝ ᱠᱟᱱᱟᱢ? ᱟᱨᱮ, ᱟᱢ ᱜᱮ ᱮᱱᱠᱷᱟᱱ ᱫᱚ, ᱟᱢ ᱜᱮ ᱢᱩᱬᱩᱛ ᱦᱚᱨᱛᱟ ᱠᱚᱨᱛᱟ ᱫᱚ, ᱚᱱᱟ ᱜᱚᱬᱮᱥ ᱵᱚᱸᱜᱟ ᱨᱤᱱᱤᱡ ᱦᱚᱨᱛᱟ ᱠᱚᱨᱛᱟ ᱫᱚ ᱢᱩᱬᱩᱛ ᱦᱚᱲ ᱟᱢ ᱜᱮ᱾ ᱤᱧ ᱢᱚᱦᱚᱛᱮᱱ ᱵᱟᱹᱧ ᱢᱚᱦᱚᱛᱮᱱ, ᱟᱢ ᱯᱟᱨᱮᱧ ᱢᱮᱛᱟᱜ ᱢᱮ, ᱤᱧᱟᱹᱜ ᱮᱰᱨᱮᱥ ᱡᱩᱫᱤᱢ ᱤᱫᱤ ᱠᱟᱜ ᱠᱷᱟᱱ ᱫᱚ, ᱤᱧ ᱟᱢᱟᱜ ᱮᱰᱨᱮᱥ ᱤᱢᱟᱹᱧ ᱢᱮ᱾ ᱦᱮᱸ? ᱤᱧ ᱵᱟᱞᱟ ᱥᱟᱠᱟᱧ, ᱵᱟᱹᱧ ᱵᱟᱞᱟ ᱥᱟᱠᱟᱧ᱾ ᱡᱩᱫᱤ ᱟᱢ ᱵᱤᱥᱛᱤᱢ ᱱᱚᱝᱠᱟᱢ ᱨᱚᱲᱮᱜᱼᱟ, ᱧᱮᱞ ᱢᱮ, ᱧᱩ ᱵᱩᱞ ᱠᱟᱛᱮ ᱡᱩᱫᱤ ᱵᱤᱥᱛᱤ ᱱᱚᱝᱠᱟᱢ ᱨᱚᱲᱟ, ᱟᱢᱟᱜ ᱱᱚᱢᱵᱚᱨ ᱦᱚᱸᱧ ᱯᱟᱵᱽᱞᱤᱠᱟ, ᱯᱷᱳᱱ ᱯᱷᱳᱱ ᱛᱮ ᱮᱠᱫᱚᱢ ᱡᱤᱵᱚᱱ ᱥᱟᱨᱟ ᱠᱚ ᱦᱚᱭᱨᱟᱱ ᱢᱮᱭᱟ, ᱵᱟᱲᱟᱭ ᱠᱟᱜ ᱢᱮ᱾ ᱤᱧᱟᱹᱜ ᱟᱸᱡᱚᱢ ᱢᱮ, ᱯᱟᱵᱽᱞᱤᱠ ᱢᱮ, ᱪᱮᱫ ᱦᱚᱸ ᱵᱟᱹᱧ ᱢᱮᱛᱟᱢ ᱠᱟᱱᱟ, ᱯᱟᱵᱽᱞᱤᱠ ᱢᱮ, ᱡᱚᱛᱚᱣᱟᱜ ᱯᱟᱵᱽᱞᱤᱠ ᱢᱮ, ᱟᱨ 2 ᱴᱟᱠᱟᱢ ᱧᱟᱢᱟ ᱛᱚ᱾ ᱴᱷᱤᱠ ᱜᱮᱭᱟ᱾ 2 ᱴᱟᱠᱟᱧ ᱧᱟᱢ ᱠᱮᱫ ᱪᱮ 15 ᱴᱟᱠᱟᱧ ᱧᱟᱢ ᱠᱮᱫ, ᱚᱱᱟ ᱥᱟᱞᱟᱜ ᱫᱚ ᱵᱟᱝ᱾ ᱟᱯᱮ ᱢᱤᱫᱴᱟᱝ ᱡᱟᱦᱟᱸ ᱞᱮᱠᱟ ᱯᱮ ᱠᱟᱹᱢᱤ ᱠᱟᱱᱟ, ᱢᱤᱫᱴᱟᱝ ᱟᱹᱫᱤᱵᱟᱹᱥᱤ ᱥᱚᱝᱥᱠᱨᱩᱛᱤ ᱵᱷᱤᱛᱤᱨ ᱨᱮ ᱦᱤᱱᱫᱤ ᱥᱚᱝᱥᱠᱨᱩᱛᱤ ᱯᱮ ᱥᱟᱢᱵᱟᱣᱮᱜᱼᱟ, ᱞᱟᱡᱟᱣ ᱵᱟᱯᱮ ᱵᱩᱡᱷᱟᱹᱣᱮᱜᱼᱟ? ᱥᱟᱞᱟ ᱵᱚᱫᱢᱟᱥ ᱠᱟᱹᱦᱤᱠᱟᱨ ᱠᱚ, ᱥᱚᱝᱥᱠᱨᱩᱛᱤ ᱫᱷᱚᱝᱥᱚᱠᱟᱨᱤ ᱠᱟᱹᱦᱤᱠᱟᱨ ᱠᱚ, ᱞᱟᱡᱟᱣ ᱵᱟᱯᱮ ᱵᱩᱡᱷᱟᱹᱣᱮᱜᱼᱟ? ᱢᱤᱫᱴᱟᱝ ᱟᱹᱫᱤᱵᱟᱹᱥᱤ ᱥᱚᱝᱥᱠᱨᱩᱛᱤ ᱵᱷᱤᱛᱤᱨ ᱨᱮ ᱦᱤᱱᱫᱩ ᱥᱚᱝᱥᱠᱨᱩᱛᱤ ᱯᱮ ᱥᱟᱢᱵᱟᱣᱮᱜᱼᱟ᱾ ᱞᱟᱡᱟᱣ ᱵᱟᱯᱮ ᱵᱩᱡᱷᱟᱹᱣᱟ? ᱢᱤᱫᱴᱟᱝ ᱟᱹᱛᱩ ᱨᱮᱱ ᱢᱩᱬᱩᱛ ᱦᱚᱲ ᱠᱟᱱᱟ ᱯᱮ, ᱟᱹᱛᱩ ᱨᱮᱱ ᱜᱚᱰᱮᱛ ᱠᱟᱱᱟ ᱯᱮ, ᱞᱟᱡᱟᱣ ᱵᱟᱯᱮ ᱵᱩᱡᱷᱟᱹᱣᱟ? ᱢᱤᱫᱴᱟᱝ ᱮᱴᱟᱜ ᱦᱚᱲᱟᱜ ᱵᱚᱸᱜᱟ ᱵᱩᱨᱩ ᱟᱵᱚ ᱥᱚᱝᱥᱠᱨᱩᱛᱤ ᱛᱮᱯᱮ ᱟᱫᱮᱨᱮᱜᱼᱟ, ᱞᱟᱡᱟᱣ ᱵᱟᱯᱮ ᱵᱩᱡᱷᱟᱹᱣᱮᱜᱼᱟ? ᱟᱢᱟᱜ ᱞᱟᱡᱟᱣ ᱛᱟᱦᱮᱸ ᱞᱮᱱᱟ? ᱧᱩ ᱵᱩᱞ ᱠᱟᱛᱮ ᱯᱮ ᱢᱟᱛᱟᱞ ᱠᱟᱱᱟᱢ, ᱨᱚᱲ ᱵᱟᱢ ᱯᱩᱥᱴᱟᱹᱣ ᱫᱟᱲᱮᱭᱟᱜ ᱠᱟᱱᱟ᱾ ᱱᱚᱛᱮ ᱟᱸᱡᱚᱢ ᱢᱮ, ᱟᱢᱟᱜ ᱞᱟᱡᱟᱣ ᱛᱟᱦᱮᱸ ᱞᱮᱱᱟ? ᱤᱧ ᱥᱟᱞᱟᱜ᱾ ᱟᱢᱟᱜ ᱞᱟᱡᱟᱣ ᱛᱟᱦᱮᱸ ᱞᱮᱱᱟ? ᱨᱟᱢ ᱫᱷᱚᱱᱚᱜ ᱠᱟᱱᱟᱢ ᱚᱸᱰᱮ, ᱜᱚᱰᱮᱛ ᱠᱟᱱᱟᱢ ᱟᱹᱛᱩ ᱨᱮ, ᱢᱤᱫᱴᱟᱝ ᱜᱚᱰᱮᱛ ᱠᱟᱱᱟᱢ, ᱟᱹᱛᱩ ᱨᱮᱱ ᱢᱩᱬᱩᱛ ᱦᱚᱲ ᱠᱟᱱᱟᱢ, ᱢᱩᱛᱩᱞ ᱠᱷᱩᱱᱴᱤ ᱠᱟᱱᱟᱢ, ᱟᱨ ᱢᱤᱫᱴᱟᱝ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱟᱢᱮᱢ ᱥᱟᱢᱵᱟᱣᱮᱜᱼᱟ ᱟᱢᱟᱜ ᱥᱚᱝᱥᱠᱨᱩᱛᱤ ᱨᱮ, ᱢᱤᱫᱴᱟᱝ ᱟᱹᱫᱤᱵᱟᱹᱥᱤ ᱥᱚᱝᱥᱠᱨᱩᱛᱤ ᱨᱮ, ᱞᱟᱡᱟᱣ ᱵᱟᱢ ᱵᱩᱡᱷᱟᱹᱣᱮᱜᱼᱟ? ᱟᱨᱮᱢ ᱡᱩᱠᱛᱤ ᱠᱟᱱᱟ ᱤᱧ ᱥᱟᱞᱟᱜ ᱯᱟᱹᱨᱣᱟᱹ ᱧᱩ ᱠᱟᱛᱮ? ᱪᱮᱫᱟᱜ ᱵᱟᱹᱧ ᱡᱩᱠᱛᱤᱭᱟ? ᱟᱢ ᱞᱟᱡᱟᱣ ᱛᱟᱦᱮᱸ ᱞᱮᱱ ᱛᱟᱢᱟ? ᱮᱴᱟᱜ ᱦᱚᱲᱟᱜ ᱥᱚᱝᱥᱠᱨᱩᱛᱤᱢ ᱟᱫᱮᱨᱮᱜᱼᱟ ᱟᱵᱚᱣᱟᱜ ᱥᱚᱝᱥᱠᱨᱩᱛᱤ ᱨᱮ᱾ ᱞᱟᱡᱟᱣ ᱵᱟᱹᱱᱩᱜᱼᱟ ᱛᱟᱢ, ᱥᱚᱨᱚᱢ ᱵᱟᱹᱱᱩᱜᱼᱟ, ᱢᱟᱛᱟᱞ ᱟᱯᱮ ᱫᱚᱯᱮ ᱢᱟᱛᱟᱞ ᱪᱟᱵᱟ ᱟᱠᱟᱱᱟ, ᱯᱩᱨᱟᱹ ᱯᱮ ᱵᱚᱨᱵᱟᱫ ᱪᱟᱵᱟ ᱟᱠᱟᱱᱟ, ᱵᱩᱡᱷᱟᱹᱣ ᱪᱮ? ᱡᱟᱦᱟᱸ ᱞᱮᱠᱟᱢ ᱨᱚᱲᱮᱜᱼᱟ, ᱯᱩᱨᱟᱹ ᱵᱚᱨᱵᱟᱫ ᱪᱟᱵᱟ ᱟᱠᱟᱱᱟ᱾ ᱯᱟᱹᱨᱣᱟᱹ ᱧᱩ ᱠᱟᱛᱮ ᱛᱮᱦᱮᱧᱮᱢ ᱨᱚᱲᱮᱜᱼᱟ, ᱵᱩᱡᱷᱟᱹᱣ ᱪᱮ? ᱯᱟᱹᱨᱣᱟᱹ ᱧᱩ ᱠᱟᱛᱮ ᱡᱟᱦᱟᱸ ᱞᱮᱠᱟᱢ ᱨᱚᱲᱮᱜᱼᱟ, ᱨᱚᱲ ᱛᱮᱦᱚᱸ ᱵᱟᱭ ᱯᱩᱥᱴᱟᱹᱜ ᱠᱟᱱᱟ᱾ ᱱᱚᱣᱟ ᱟᱢ ᱵᱟᱰᱟᱭ ᱢᱮ᱾ ᱢᱤᱫᱴᱟᱝ ᱟᱹᱛᱩ ᱨᱮᱱ ᱢᱩᱬᱩᱛ ᱠᱷᱩᱱᱴᱤ, ᱢᱩᱛᱩᱞ ᱠᱷᱩᱱᱴᱤ ᱠᱟᱱᱟᱢ, ᱟᱹᱛᱩ ᱨᱮᱱ ᱢᱤᱫᱴᱟᱝ ᱢᱩᱬᱩᱛ ᱦᱚᱲ ᱠᱟᱱᱟᱢ ᱟᱢ᱾ ᱢᱤᱫᱴᱟᱝ ᱟᱹᱛᱩ ᱚᱠᱟ ᱞᱮᱠᱟ ᱥᱩᱞᱩᱠ ᱥᱟᱹᱜᱟᱹᱭ ᱛᱟᱦᱮᱱᱟ, ᱟᱵᱚᱣᱟᱜ ᱠᱟᱞᱪᱟᱨ ᱥᱚᱝᱥᱠᱨᱩᱛᱤ ᱵᱟᱧᱪᱟᱣ ᱫᱚᱦᱚᱜᱼᱟ, ᱱᱚᱣᱟ ᱦᱤᱱᱟᱹᱝ ᱩᱭᱦᱟᱹᱨ ᱠᱟᱛᱷᱟ᱾ ᱟᱢ ᱦᱤᱱᱫᱩ ᱥᱚᱝᱥᱠᱨᱩᱛᱤ ᱟᱹᱜᱩ ᱠᱟᱛᱮᱢ ᱥᱟᱢᱵᱟᱣᱮᱜᱼᱟ ᱟᱨᱮᱢ ᱡᱩᱠᱛᱤᱭᱮᱜᱼᱟ ᱱᱚᱰᱮ ᱤᱧ ᱥᱟᱞᱟᱜ, ᱞᱟᱡᱟᱣ ᱵᱟᱢ ᱵᱩᱡᱷᱟᱹᱣᱮᱜᱼᱟ? ᱮᱠᱪᱩᱭᱮᱞᱤ ᱞᱟᱡᱟᱣ ᱫᱚ ᱟᱢ ᱜᱮ ᱫᱚᱨᱠᱟᱨ, ᱵᱩᱡᱷᱟᱹᱣ ᱠᱮᱜᱼᱟᱢ? ᱟᱞᱮ ᱫᱚ ᱵᱟᱞᱮ ᱞᱟᱡᱟᱜᱼᱟ᱾ ᱟᱯᱮ ᱵᱟᱯᱮ ᱞᱟᱡᱟᱣᱟ, ᱱᱤᱨᱞᱚᱡᱽ ᱠᱟᱱᱟ ᱯᱮ, ᱚᱱᱟ ᱛᱮᱜᱤᱧ ᱢᱮᱱᱮᱫ᱾ ᱱᱤᱨᱞᱚᱡᱽ ᱠᱟᱱᱟ ᱯᱮ, ᱵᱟᱯᱮ ᱞᱟᱡᱟᱣᱟ, ᱵᱮᱞᱚᱡᱽᱡᱟ ᱠᱟᱱᱟ ᱯᱮ, ᱵᱩᱡᱷᱟᱹᱣ ᱪᱮ? ᱵᱮᱞᱚᱡᱽᱡᱟ ᱠᱟᱱᱟ ᱯᱮ, ᱵᱟᱯᱮ ᱞᱟᱡᱟᱣᱟ, ᱟᱨ ᱯᱮ ᱡᱩᱠᱛᱤ ᱠᱟᱱᱟ ᱯᱟᱹᱨᱣᱟᱹ ᱧᱩ ᱠᱟᱛᱮ᱾ ᱱᱚᱜᱼᱚᱭ ᱱᱤᱛᱚᱝ ᱨᱚᱲ ᱦᱚᱸ ᱵᱟᱢ ᱯᱩᱥᱴᱟᱹᱣᱮᱜᱼᱟ, ᱱᱚᱣᱟ ᱦᱚᱸ ᱵᱟᱢ ᱴᱷᱤᱠᱟᱹᱭᱮᱜᱼᱟ, ᱤᱧ ᱯᱟᱹᱨᱣᱟᱹ ᱧᱩ ᱠᱟᱛᱮᱧ ᱡᱩᱠᱛᱤ ᱠᱟᱱᱟ, ᱛᱤᱱᱟᱹᱜ ᱤᱧ ᱵᱚᱫᱱᱟᱢᱚᱜᱼᱟ, ᱪᱤᱠᱟᱹᱜ ᱟᱹᱧ, ᱟᱯᱮ ᱥᱟᱞᱟᱜ ᱨᱚᱯᱚᱲᱟ᱾ ᱱᱚᱛᱮ ᱟᱸᱡᱚᱢ ᱢᱮ, ᱚᱠᱚᱭ ᱞᱟᱹᱜᱤᱫ ᱞᱮ ᱧᱩ ᱠᱟᱜ? ᱟᱢ ᱞᱟᱹᱜᱤᱫ ᱞᱮ ᱧᱩ ᱠᱟᱜ᱾ ᱟᱪᱪᱷᱟ᱾ ᱟᱢ ᱱᱟᱜ ᱱᱚᱣᱟᱢ ᱨᱳᱥᱴ ᱟᱠᱟᱫ ᱛᱮᱞᱮ ᱧᱩ ᱠᱟᱜ᱾ ᱟᱪᱪᱷᱟ, ᱤᱧ ᱫᱩᱧ ᱨᱳᱥᱴ ᱠᱮᱫᱟ, ᱤᱧ ᱫᱩᱧ ᱢᱮᱱ ᱠᱮᱫᱟ ᱚᱸᱰᱮ ᱫᱚ ᱧᱩᱭ ᱯᱮ ᱱᱟᱜ ᱢᱮᱱᱛᱮ, ᱟᱨ ᱯᱷᱳᱱ ᱯᱮ ᱢᱮᱱᱛᱮ᱾ ᱦᱳᱭ, ᱫᱚ ᱟᱹᱵᱤᱱ ᱚᱠᱚᱭ ᱵᱤᱱ ᱢᱮᱱᱮᱫ ᱛᱟᱦᱮᱸᱫ? ᱦᱮᱸ, ᱟᱹᱞᱤᱧᱟᱜ ᱩᱯᱨᱩᱢ ᱱᱟᱜ ᱵᱤᱱ ᱧᱟᱢ ᱜᱮᱭᱟ ᱱᱟᱜ, ᱟᱞᱚᱵᱤᱱ ᱪᱤᱱᱛᱟᱹᱭᱟ, ᱟᱹᱵᱤᱱ ᱧᱮᱞ ᱠᱮᱭᱟ᱾ ᱤᱭᱩᱴᱩᱵᱽ ᱵᱤᱱ ᱠᱚᱨᱟᱣᱮᱫᱼᱟ ᱛᱚ, ᱥᱟᱱᱛᱟᱲ ᱥᱚᱢᱟᱡᱽ ᱵᱤᱱ ᱞᱟᱹᱭᱩᱜ ᱠᱟᱱᱟ᱾ ᱦᱳᱭ, ᱟᱫᱚ ᱪᱤᱠᱟᱹᱭᱮᱱᱟ ᱢᱟᱥᱮ? ᱪᱤᱠᱟ ᱫᱚ ᱵᱟᱝᱟ, ᱤᱭᱩᱴᱩᱵᱽ ᱫᱚ ᱥᱟᱱᱛᱟᱲ ᱠᱚ ᱠᱚᱨᱟᱣ ᱞᱮᱫᱼᱟ ᱥᱮ ᱫᱤᱠᱩ ᱠᱚ ᱠᱚᱨᱟᱣ ᱠᱟᱱᱟ, ᱢᱟᱥᱮ ᱞᱟᱹᱭ ᱵᱤᱱ? ᱟᱹᱵᱤᱱ ᱯᱟᱞᱮ ᱠᱷᱟᱹᱱᱴᱤ ᱥᱟᱱᱛᱟᱲ ᱵᱤᱱ ᱞᱟᱹᱭᱮᱫ ᱠᱟᱱᱟ? ᱵᱟᱝ ᱜᱮ, ᱪᱮᱫ? ᱵᱟᱝ ᱫᱚ ᱵᱟᱝ, ᱟᱹᱵᱤᱱ ᱞᱟᱹᱭ ᱞᱮᱵᱤᱱ, ᱤᱭᱩᱴᱩᱵᱽ ᱫᱚ ᱚᱠᱚᱭᱟᱜ ᱵᱤᱱ ᱤᱭᱟᱹᱭᱟ, ᱢᱟᱥᱮ ᱞᱟᱹᱭ ᱵᱤᱱ᱾ ᱥᱚᱢᱟᱡᱽ ᱨᱮᱱᱟᱜ ᱢᱤᱫᱴᱮᱱ ᱤᱭᱩᱴᱩᱵᱽ ᱫᱚ ᱚᱠᱚᱭᱟᱜ ᱠᱟᱱᱟ? ᱢᱟᱥᱮ ᱞᱟᱹᱭ ᱵᱤᱱ, ᱟᱹᱵᱤᱱ ᱯᱩᱨᱟᱹ ᱠᱷᱟᱹᱱᱴᱤ ᱥᱟᱱᱛᱟᱲ ᱵᱤᱱ ᱞᱟᱹᱭ ᱚᱠᱚᱭᱟᱜ ᱠᱟᱱᱟ? ᱚᱱᱟ ᱵᱟᱯᱮ ᱵᱟᱰᱟᱭᱟ? ᱜᱩᱜᱩᱞ ᱨᱮ ᱧᱮᱞ, ᱜᱩᱜᱩᱞ ᱨᱮ ᱥᱟᱨᱪ ᱠᱟᱛᱮ ᱧᱮᱞ ᱢᱮᱥᱮ᱾ ᱜᱩᱜᱩᱞ ᱫᱚ, ᱟᱞᱮ ᱫᱚ ᱜᱩᱜᱩᱞ ᱫᱚ ᱚᱠᱚᱭ ᱵᱮᱱᱟᱣ ᱠᱟᱫᱟ ᱥᱮ? ᱜᱩᱜᱩᱞ ᱚᱠᱚᱭ ᱵᱮᱱᱟᱣ ᱠᱟᱫᱟ? ᱜᱩᱜᱩᱞ ᱡᱟᱦᱟᱸᱭ ᱵᱮᱱᱟᱣ ᱠᱮᱫ, ᱜᱩᱜᱩᱞ ᱨᱮᱜᱮ ᱥᱟᱨᱪ ᱯᱮ᱾ ᱜᱩᱜᱩᱞ ᱵᱟᱵᱟ ᱡᱩᱫᱤ ᱚᱠᱚᱭ ᱵᱮᱱᱟᱣ ᱠᱟᱫ, ᱚᱱᱟ ᱦᱚᱸ ᱵᱟᱯᱮ ᱵᱟᱲᱟᱭ ᱠᱟᱜᱼᱟ, ᱱᱤᱛᱚᱝ ᱵᱷᱳᱨ ᱚᱠᱟᱨᱮ ᱢᱮᱱᱟᱜ ᱯᱮᱭᱟ ᱤᱫᱩ ᱪᱚᱝ, ᱚᱱᱟ ᱦᱚᱸ ᱥᱟᱨᱪ ᱯᱮ᱾ ᱡᱮ ᱟᱢ ᱫᱚ ᱚᱠᱟ ᱠᱷᱚᱱᱮᱢ ᱦᱮᱡ ᱟᱠᱟᱱᱟ, ᱢᱟᱥᱮ ᱞᱟᱹᱭ ᱢᱮ? ᱦᱮᱸ? ᱛᱤᱱᱟᱹᱜ ᱯᱩᱭᱥᱟᱹᱢ ᱧᱟᱢᱟ ᱤᱭᱩᱴᱩᱵᱽ ᱨᱮ? ᱦᱮᱸ? ᱟᱫᱚ ᱯᱩᱭᱥᱟᱹ ᱮᱱᱟᱝ ᱯᱮ ᱤᱢᱟᱹᱧᱟ ᱥᱮ ᱪᱮᱫ? ᱴᱟᱠᱟ ᱪᱟᱯᱟᱫ ᱟᱢᱟᱜ ᱢᱮᱫ ᱨᱮ, ᱛᱤᱱᱟᱹᱜ ᱴᱟᱠᱟ ᱫᱚᱨᱠᱟᱨ ᱞᱟᱹᱭ ᱢᱮ? ᱟᱢᱟᱜ ᱮᱰᱨᱮᱥ ᱞᱟᱹᱭ ᱢᱮ, ᱴᱟᱠᱟ ᱞᱮ ᱵᱟᱠᱷᱟᱱ ᱯᱷᱳᱱ ᱯᱮ ᱵᱷᱮᱡᱟᱭ ᱛᱟᱢ᱾ ᱯᱷᱳᱱ ᱯᱮ ᱵᱷᱮᱡᱟᱭ ᱛᱟᱢ, ᱱᱤᱛᱤᱧ ᱵᱷᱮᱡᱟ ᱟᱢᱟ ᱴᱟᱠᱟ᱾ ᱛᱤᱱᱟᱹᱜ ᱴᱟᱠᱟ ᱫᱚᱨᱠᱟᱨ? ᱤᱧ ᱫᱚ ᱯᱩᱭᱥᱟᱹ ᱠᱚᱫᱚ ᱵᱟᱭ ᱫᱚᱨᱠᱟᱨ, ᱤᱧ ᱵᱩᱡᱷᱟᱹᱣ ᱦᱚᱪᱚ᱾ ᱠᱷᱟᱹᱞᱤ ᱟᱜᱮ ᱮᱰᱨᱮᱥ ᱠᱩᱞᱤ ᱢᱮ᱾ ᱟᱢᱟᱜ ᱮᱰᱨᱮᱥ ᱞᱟᱹᱭ ᱛᱟᱢ ᱥᱮ ᱚᱠᱟᱨᱮ? ᱤᱧ ᱪᱟᱞᱟᱣ ᱠᱟᱛᱮ ᱞᱟᱹᱭ ᱦᱚᱪᱚᱭᱟ᱾ ᱥᱚᱢᱟᱡᱽ ᱥᱮᱵᱤᱠᱟ ᱮᱢ ᱤᱫᱤ ᱛᱚ, ᱯᱚᱭᱥᱟ ᱵᱚᱱ ᱤᱫᱤ ᱛᱚ᱾ ᱛᱤᱱᱟᱹᱜ ᱴᱟᱠᱟ ᱫᱚᱨᱠᱟᱨ ᱛᱟᱢ ᱵᱟᱹᱵᱩ? ᱭᱟ, ᱟᱞᱮ ᱦᱚᱸᱞᱮ ᱧᱮᱞ ᱟᱠᱟᱫ ᱜᱮᱭᱟ ᱤᱭᱩᱴᱩᱵᱽ᱾ ᱟᱞᱮ ᱞᱮ ᱠᱚᱨᱟᱣ ᱟᱠᱟᱫ ᱜᱮᱭᱟ᱾ ᱟᱞᱮ ᱥᱚᱢᱟᱡᱽ ᱥᱮᱵᱤ ᱦᱚᱲ ᱜᱮ᱾ ᱦᱮᱸ ᱪᱮ? ᱱᱚᱝᱠᱟᱱᱟᱜ ᱵᱟᱝ, ᱟᱨ ᱩᱱᱟᱹᱜ ᱨᱳᱥᱴᱤᱝ ᱫᱚ ᱚᱠᱚᱭ ᱤᱫᱤ ᱠᱟᱛᱮ ᱨᱳᱥᱴᱤᱝ? ᱚᱠᱚᱭ ᱨᱳᱥᱴᱤᱝ, ᱚᱠᱚᱭ ᱢᱟᱱᱮ, ᱦᱮᱞᱳ᱾ ᱦᱮᱸ, ᱦᱮᱸ, ᱟᱸᱡᱚᱢᱮᱧ, ᱟᱸᱡᱚᱢᱮᱧ᱾ ᱵᱟᱝᱟ, ᱟᱫᱚ, ᱵᱟᱝᱟ, ᱠᱟᱛᱷᱟ ᱦᱩᱭᱩᱜ ᱠᱟᱱᱟ, ᱵᱩᱡᱷᱟᱹᱣ ᱠᱮᱜᱼᱟ ᱵᱮᱱ, ᱱᱚᱣᱟ ᱡᱮ ᱟᱵᱮᱱ ᱨᱳᱥᱴᱤᱝ ᱠᱮᱜᱼᱟ, ᱟᱫᱚ ᱪᱮᱫ ᱠᱷᱟᱹᱛᱤᱨ ᱵᱮᱱ ᱨᱳᱥᱴᱤᱝ ᱠᱮᱜᱼᱟ? ᱟᱢ ᱢᱚᱛᱞᱚᱵ ᱪᱮᱫ ᱛᱟᱢ? ᱦᱮᱞᱳ᱾ ᱦᱮᱞᱳ᱾ ᱟᱨᱮ ᱧᱮᱞ ᱯᱮ, ᱱᱚᱣᱟ ᱫᱚ ᱟᱯᱮ ᱡᱟᱦᱟᱸ ᱨᱳᱥᱴᱤᱝ ᱯᱮ ᱢᱮᱱᱮᱜᱼᱟ, ᱱᱚᱣᱟ ᱨᱳᱥᱴᱤᱝ ᱫᱚ ᱵᱟᱝ ᱠᱟᱱᱟ᱾ ᱱᱚᱣᱟ ᱫᱚ ᱮᱠᱥᱯᱳᱡᱽ ᱠᱟᱱᱟ᱾ ᱵᱟᱝᱟ, ᱮᱠᱥᱯᱳᱡᱽ ᱞᱟᱹᱭ ᱯᱮ, ᱢᱟᱱᱮ ᱪᱮᱫ ᱞᱮᱠᱟ, ᱪᱮᱫ ᱠᱷᱟᱹᱛᱤᱨ ᱚᱱᱟᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱧᱮᱞ ᱵᱤᱱ, ᱱᱤᱛᱚᱜ ᱟᱵᱚ ᱠᱚᱞᱪᱚᱨ ᱵᱷᱤᱛᱤᱨ ᱨᱮ ᱦᱤᱱᱫᱩᱣᱟᱜ ᱠᱚᱞᱪᱚᱨ ᱡᱚ ᱵᱚᱞᱚ ᱦᱤᱡᱩᱜ ᱠᱟᱱᱟ, ᱟᱨ ᱟᱵᱚᱨᱮᱱ ᱦᱚᱲ ᱠᱚᱜᱮ ᱚᱠᱟ ᱞᱮᱠᱟ ᱠᱚ ᱚᱨᱠᱷᱟᱹᱲᱮᱜᱼᱟ, ᱚᱱᱟ ᱵᱚ ᱟᱵᱚ ᱵᱚ ᱵᱟᱝ, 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 ᱵᱩᱡᱷᱟᱹᱣ ᱠᱮᱜᱼᱟ᱾ ᱟᱹᱵᱤᱱ ᱫᱚ ᱢᱟᱱᱮ ᱥᱮᱬᱟ ᱥᱮᱬᱟ ᱦᱚᱲ ᱠᱚᱵᱤᱱ ᱤᱭᱟᱹᱭᱮᱫ ᱠᱚᱣᱟ, ᱥᱮ ᱩᱱᱠᱩ ᱨᱮᱸᱜᱮᱡ, ᱤᱭᱟᱹ, ᱚᱠᱚᱭ ᱨᱮᱸᱜᱮᱡ ᱠᱚ ᱤᱭᱟᱹ, ᱩᱱᱠᱩ ᱵᱤᱱ ᱨᱳᱥᱴᱤᱝ ᱮᱫ ᱠᱚᱣᱟ ᱦᱚᱲ ᱫᱚ? ᱠᱚᱞᱪᱟᱨ ᱩᱱᱠᱩ ᱵᱤᱱ ᱫᱮᱠᱷᱟᱣ ᱠᱟᱱᱟ, ᱨᱮᱸᱜᱮᱡ ᱦᱚᱲ᱾ ᱵᱟᱝᱜᱮ, ᱱᱤᱛᱚᱝ ᱢᱟ ᱟᱯᱮ ᱢᱟᱯᱮ ᱢᱮᱱᱮᱫ ᱛᱟᱦᱮᱸᱫ ᱴᱟᱠᱟ ᱯᱮ ᱪᱟᱯᱟᱫᱟ ᱢᱮᱱᱛᱮ, ᱨᱮᱸᱜᱮᱡ ᱜᱮᱭᱟ᱾ ᱵᱟᱝ, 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 ᱟᱸᱡᱚᱢ ᱢᱮ, ᱴᱟᱠᱟ ᱪᱟᱯᱟᱫ ᱫᱚ ᱫᱩᱥᱨᱟᱹ ᱠᱟᱛᱷᱟ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱢᱟᱱᱮ ᱡᱮ ᱚᱠᱚᱭ, ᱢᱟᱱᱮ ᱩᱱᱠᱩ ᱨᱮᱸᱜᱮᱡ ᱠᱟᱹᱢᱤ ᱠᱚ ᱦᱚᱲ ᱠᱚ ᱚᱠᱚᱭ ᱠᱚ ᱛᱟᱦᱮᱱ ᱠᱟᱱᱟ, ᱩᱱᱠᱩ ᱠᱚᱵᱤᱱ ᱤᱭᱟᱹᱭᱮᱫ ᱠᱚᱣᱟ ᱥᱮ ᱮᱠᱥᱯᱳᱡᱮᱫ ᱠᱚᱣᱟ, ᱥᱮ ᱥᱮᱬᱟ ᱥᱮᱬᱟ ᱦᱚᱲ ᱵᱤᱱ ᱮᱠᱥᱯᱳᱡᱮᱫ ᱠᱚᱣᱟ ᱵᱤᱱ? ᱵᱟᱝ, ᱧᱮᱞ ᱵᱤᱱ, ᱟᱹᱞᱤᱧ ᱫᱚ ᱵᱟᱝ, ᱵᱟᱝ, ᱧᱮᱞ ᱵᱤᱱ ᱫᱚ ᱵᱟᱝᱟ, ᱟᱹᱵᱤᱱ ᱞᱟᱹᱭ ᱵᱤᱱ ᱡᱮ ᱵᱟᱝᱟ, ᱵᱟᱝ, ᱦᱳᱭ, ᱞᱟᱹᱭᱮᱫ ᱟᱹᱞᱤᱧ ᱠᱟᱛᱷᱟ ᱟᱸᱡᱚᱢ ᱵᱤᱱ ᱥᱮ, ᱟᱹᱵᱤᱱ ᱟᱸᱡᱚᱢ ᱵᱤᱱ, ᱟᱸᱡᱚᱢ ᱵᱤᱱ᱾ ᱥᱮᱬᱟ ᱥᱮᱬᱟ ᱦᱚᱲ ᱫᱚ ᱵᱟᱹᱞᱤᱧ ᱮᱠᱥᱯᱳᱡᱮᱫ ᱠᱚᱣᱟ᱾ ᱥᱮᱬᱟ ᱥᱮᱬᱟ ᱠᱚ ᱟᱨ ᱨᱮᱸᱜᱮᱡ ᱠᱚ, ᱟᱯᱮ ᱡᱩᱫᱤ ᱢᱤᱫᱴᱟᱝ ᱟᱵᱚ ᱥᱚᱢᱟᱡᱽ ᱛᱮ ᱢᱤᱫᱴᱟᱝ ᱟᱵᱚᱣᱟᱜ ᱠᱚᱞᱪᱚᱨ ᱵᱷᱤᱛᱤᱨ ᱛᱮ ᱦᱤᱱᱫᱩᱣᱟᱜ ᱠᱟᱞᱪᱟᱨ ᱯᱮ ᱚᱨ ᱟᱫᱮᱨᱮᱜᱼᱟ, ᱮᱱᱠᱷᱟᱱ ᱞᱤᱧ ᱮᱠᱥᱯᱳᱡᱽ ᱟᱠᱟᱫ ᱯᱮᱭᱟ᱾ ᱠᱟᱛᱷᱟ ᱵᱟᱝᱟ, ᱠᱟᱛᱷᱟ ᱦᱩᱭᱩᱜ ᱠᱟᱱᱟ ᱵᱟᱝᱟ, ᱡᱩᱫᱤ ᱚᱸᱰᱮ ᱵᱷᱩᱞ ᱵᱷᱟᱞ ᱦᱩᱭᱩᱜ ᱠᱟᱱᱟ, ᱟᱹᱵᱤᱱ ᱡᱩᱫᱤ ᱥᱟᱶᱛᱟ ᱥᱩᱥᱟᱹᱨᱤᱭᱟᱹ ᱠᱟᱱᱟ ᱵᱤᱱ, ᱴᱷᱤᱠ ᱜᱮᱭᱟ, ᱠᱤᱱᱛᱩ ᱚᱱᱟ ᱡᱤᱱᱤᱥ ᱠᱚ, ᱱᱚᱣᱟ ᱠᱚᱫᱚ ᱱᱚᱣᱟ ᱱᱚᱝᱠᱟ ᱡᱤᱱᱤᱥ ᱠᱟᱱᱟ, ᱡᱮᱦᱮᱛᱩ ᱥᱟᱱᱛᱟᱲ ᱠᱟᱱᱟ ᱵᱤᱱ, ᱵᱟᱲᱟᱭ ᱜᱮᱭᱟ ᱠᱚ᱾ ᱟᱨᱮ, ᱱᱤᱛᱚᱜ ᱜᱮ ᱟᱯᱮ ᱱᱤᱛᱚᱜ ᱯᱮ ᱞᱟᱹᱭᱮᱜᱼᱟ, ᱟᱯᱮ ᱦᱚᱸᱯᱮ ᱥᱟᱶᱛᱟ ᱥᱩᱥᱟᱹᱨᱤᱭᱟᱹ ᱠᱟᱱ ᱜᱮᱫᱚ᱾ ᱟᱞᱮ ᱫᱚ ᱥᱟᱶᱛᱟ ᱥᱩᱥᱟᱹᱨᱤᱭᱟᱹ ᱫᱚ ᱵᱟᱝ ᱠᱟᱱᱟᱞᱮ᱾ ᱵᱟᱝ, ᱡᱩᱫᱤ ᱥᱟᱶᱛᱟ ᱥᱩᱥᱟᱹᱨᱤᱭᱟᱹ ᱠᱷᱟᱱ ᱪᱮᱫ ᱞᱮᱠᱟ ᱨᱮ? ᱱᱤᱛᱚᱝ ᱜᱮ ᱟᱯᱮ ᱯᱮ ᱨᱚᱲᱮᱫ ᱛᱟᱦᱮᱸᱫ, ᱟᱸᱡᱚᱢᱮᱫ ᱛᱟᱦᱮᱸᱫ᱾ ᱚᱱᱟ ᱜᱮ ᱟᱲᱟᱜ ᱟᱠᱟᱫ ᱛᱟᱞᱮ ᱫᱚ᱾ ᱟᱨᱮ, ᱱᱤᱛᱚᱝ ᱜᱤᱧ ᱨᱚᱲᱮᱫ, ᱱᱤᱛᱚᱝ ᱜᱮ ᱟᱯᱮ ᱯᱮ ᱨᱚᱯᱚᱲ ᱠᱟᱱᱟ, ᱟᱸᱡᱚᱢ ᱟᱠᱟᱫᱼᱟ, ᱟᱯᱮ ᱯᱮ ᱞᱟᱹᱭᱟ, ᱟᱞᱮ ᱦᱚᱸ ᱥᱟᱶᱛᱟ ᱥᱩᱥᱟᱹᱨᱤᱭᱟᱹ ᱠᱟᱱ ᱜᱮᱭᱟᱞᱮ᱾ ᱭᱟ, ᱟᱸᱡᱚᱢ ᱢᱮ, ᱥᱟᱶᱛᱟ ᱥᱩᱥᱟᱹᱨᱤᱭᱟᱹ ᱫᱚ ᱵᱟᱝ ᱠᱟᱱᱟᱞᱮ ᱵᱟᱹᱵᱩ᱾ ᱟᱢᱮᱢ ᱞᱟᱹᱭ ᱥᱟᱶᱛᱟ ᱥᱩᱥᱟᱹᱨᱤᱭᱟᱹ ᱫᱚ ᱟᱢ ᱠᱟᱱᱟᱢ, ᱟᱞᱮ ᱫᱚ ᱵᱟᱝ ᱠᱟᱱᱟᱞᱮ ᱥᱟᱶᱛᱟ ᱥᱩᱥᱟᱹᱨᱤᱭᱟᱹ ᱫᱚ, ᱟᱞᱮ ᱫᱚ ᱞᱟᱡ ᱡᱟᱞᱟ ᱱᱤᱛᱚᱜ ᱜᱮ ᱠᱟᱛᱷᱟ ᱯᱮ ᱞᱟᱹᱭ ᱠᱮᱭᱟ, ᱱᱤᱛᱚᱜ ᱜᱮᱯᱮ ᱞᱟᱹᱭ ᱠᱮᱫ ᱫᱚ᱾ ᱟᱸᱡᱚᱢ ᱢᱮ, ᱟᱢ ᱞᱮᱠᱟ ᱤᱭᱟᱹ ᱫᱚ ᱟᱞᱮ ᱫᱚ ᱱᱤᱡᱮᱨᱟᱜ ᱯᱷᱟᱭᱫᱟ ᱠᱷᱟᱹᱛᱤᱨ ᱫᱚ ᱦᱚᱲ ᱫᱚ ᱵᱟᱞᱮ ᱦᱚᱲ ᱫᱚ ᱵᱟᱞᱮ ᱤᱭᱟᱹᱭᱮᱫ ᱠᱚᱣᱟ ᱱᱤᱡᱮᱨᱟᱜ ᱯᱷᱟᱭᱫᱟ ᱠᱷᱟᱹᱛᱤᱨ ᱫᱚ᱾ ᱟᱪᱪᱷᱟ, ᱱᱤᱡᱮᱨᱟᱜ ᱯᱷᱟᱭᱫᱟ ᱠᱷᱟᱹᱛᱤᱨ ᱵᱟᱝᱠᱷᱟᱱ ᱫᱚ ᱚᱸᱰᱮ ᱢᱤᱫᱴᱟᱝ ᱧᱮᱞ ᱯᱮ, ᱟᱵᱚ ᱠᱟᱞᱪᱟᱨ ᱵᱷᱤᱛᱤᱨ ᱨᱮ ᱮᱴᱟᱜ ᱦᱚᱲᱟᱜ ᱠᱟᱞᱪᱟᱨ ᱥᱟᱢᱵᱟᱣ ᱠᱟᱛᱮ ᱟᱯᱮ ᱡᱟᱦᱟᱸ ᱞᱮᱠᱟ ᱯᱮ ᱚᱸᱰᱮ ᱯᱮ ᱦᱚᱲ ᱯᱮ ᱮᱱᱠᱟᱨᱮᱡᱽ ᱮᱫ ᱠᱚᱣᱟ, ᱱᱚᱣᱟ ᱫᱚ ᱯᱮ ᱚᱠᱚᱭᱟᱜ ᱯᱷᱟᱭᱫᱟ ᱦᱩᱭᱩᱜ ᱠᱟᱱᱟ? ᱚᱸᱰᱮ ᱫᱚ ᱱᱤᱡᱮᱨ ᱠᱟᱞᱪᱟᱨ ᱵᱷᱤᱛᱤᱨ ᱨᱮ ᱢᱤᱫᱴᱟᱝ ᱮᱴᱟᱜ ᱦᱚᱲᱟᱜ ᱠᱟᱞᱪᱟᱨ ᱯᱮ ᱥᱟᱢᱵᱟᱣᱮᱫ ᱠᱟᱱᱟ, ᱟᱹᱵᱤᱱ ᱫᱚ ᱵᱟᱝ, ᱛᱤᱱᱟᱹᱜ ᱜᱚᱴᱟᱝ ᱡᱟᱭᱜᱟ ᱵᱤᱱ ᱫᱟᱬᱟ ᱟᱠᱟᱫᱼᱟ? ᱱᱚᱰᱮ ᱡᱟᱨᱯᱟ ᱡᱟᱦᱮᱨ ᱠᱚ ᱦᱩᱭᱩᱜ ᱠᱟᱱᱟ, ᱚᱱᱟ ᱵᱟᱵᱤᱱ ᱮᱠᱥᱯᱳᱡᱟᱨ ᱠᱚᱣᱟ, ᱛᱤᱱᱟᱹᱜ ᱫᱟᱲᱮ ᱢᱮᱱᱟᱜ ᱛᱟᱹᱵᱤᱱᱟ? ᱡᱟᱨᱯᱟ ᱡᱟᱦᱮᱨ ᱠᱚᱨᱮ ᱩᱱᱟᱹᱜ ᱵᱤᱱ, ᱟᱹᱵᱤᱱ ᱚᱱᱟ ᱵᱤᱱ ᱤᱭᱟᱹ ᱨᱳᱥᱴᱮᱰ ᱠᱚ, ᱡᱟᱨᱯᱟ ᱡᱟᱦᱮᱨ ᱵᱟᱵᱤᱱ ᱮᱠᱥᱯᱳᱡᱟᱨ ᱠᱚᱣᱟ? ᱥᱩᱴ ᱟᱛᱮ ᱠᱚ ᱵᱚᱞᱚᱱ ᱠᱟᱱᱟ, ᱮᱱᱮᱡ ᱠᱟᱱᱟ ᱠᱚ᱾ ᱡᱟᱨᱯᱟ ᱡᱟᱦᱮᱨ ᱨᱮᱞᱤᱧ ᱮᱠᱥᱯᱳᱡᱽ ᱠᱚᱣᱟ ᱪᱮ ᱵᱟᱹᱞᱤᱧ ᱮᱠᱥᱯᱳᱡᱽ ᱠᱚᱣᱟ, ᱚᱱᱟ ᱫᱚ ᱟᱹᱞᱤᱧ ᱞᱤᱧ ᱵᱟᱲᱟᱭᱟ᱾ ᱮᱠᱥᱯᱳᱡᱽ ᱵᱟᱝᱟ, ᱪᱮᱫ ᱵᱟᱵᱤᱱ ᱮᱠᱥᱯᱳᱡᱟᱨ ᱠᱚᱣᱟ? ᱵᱟᱝᱟ, ᱪᱮᱫ ᱠᱷᱟᱹᱛᱤᱨ ᱵᱟᱵᱤᱱ ᱮᱠᱥᱯᱳᱡᱟᱨ ᱠᱚᱣᱟ? ᱪᱮᱫ ᱠᱷᱟᱹᱛᱤᱨ ᱵᱟᱵᱤᱱ ᱮᱠᱥᱯᱳᱡᱟᱨ ᱠᱚᱣᱟ, ᱵᱩᱡᱷᱟᱹᱣ ᱪᱮ, ᱦᱮᱸ? ᱟᱹᱵᱤᱱ ᱢᱟ ᱤᱭᱩᱴᱩᱵᱟᱨ ᱠᱟᱱᱟ ᱵᱤᱱ, ᱜᱚᱴᱟ ᱜᱚᱴᱟ ᱵᱤᱱ ᱤᱭᱟᱹ ᱥᱟᱶᱛᱟ, ᱪᱮᱫ ᱠᱷᱟᱹᱛᱤᱨ ᱵᱟᱵᱤᱱ ᱮᱠᱥᱯᱳᱡᱟᱨ ᱠᱚᱣᱟ? ᱟᱯᱮ, ᱵᱟᱝᱜᱮ, ᱟᱯᱮ ᱪᱮᱫ ᱠᱷᱟᱹᱛᱤᱨ ᱵᱟᱝᱟ, ᱵᱟᱝ, ᱚᱱᱟ ᱨᱮᱱᱟᱜ ᱪᱮᱫ ᱠᱷᱟᱹᱛᱤᱨ ᱵᱟᱵᱤᱱ ᱮᱠᱥᱯᱳᱡᱟᱨ ᱠᱚᱣᱟ, ᱢᱟᱥᱮ ᱞᱟᱹᱭ ᱵᱤᱱ ᱢᱟ? ᱫᱟᱲᱮ ᱵᱟᱹᱱᱩᱜ ᱟᱱ ᱛᱟᱹᱵᱤᱱᱟ᱾ ᱫᱟᱲᱮ ᱵᱟᱹᱱᱩᱜᱼᱟ ᱪᱮᱫ ᱢᱮᱱᱟᱜᱼᱟ, ᱚᱱᱟ ᱫᱚ ᱟᱯᱮ ᱫᱚ ᱪᱮᱫ ᱯᱮ ᱧᱮᱞ ᱟᱠᱟᱫᱼᱟ ᱪᱮ ᱵᱟᱯᱮ ᱧᱮᱞ ᱟᱠᱟᱫᱼᱟ, ᱚᱱᱟ ᱫᱚ ᱵᱟᱹᱧ ᱢᱮᱱᱮᱫᱼᱟ᱾ ᱤᱧ ᱫᱩᱧ ᱢᱮᱱᱮᱫᱼᱟ, ᱟᱯᱮ ᱪᱮᱫ ᱯᱮ ᱠᱟᱹᱢᱤ ᱟᱠᱟᱫᱼᱟ, ᱚᱱᱟ ᱢᱟᱲᱟᱝ ᱛᱚᱨᱡᱚᱢᱟᱭ ᱯᱮ ᱥᱮ᱾ ᱟᱞᱮ ᱫᱚ ᱵᱟᱝᱟ, ᱡᱩᱫᱤ ᱟᱞᱮ ᱵᱷᱩᱞ ᱞᱮ ᱠᱟᱹᱢᱤ ᱟᱠᱟᱫᱼᱟ, ᱟᱞᱮ ᱫᱚ ᱴᱷᱤᱠ ᱜᱮᱭᱟ, ᱟᱞᱮ ᱵᱷᱩᱞ ᱞᱮ ᱠᱟᱹᱢᱤ ᱟᱠᱟᱫᱼᱟ, ᱴᱷᱤᱠ ᱜᱮᱭᱟ, ᱟᱞᱮ ᱵᱷᱩᱞ ᱞᱮ ᱠᱟᱹᱢᱤ ᱵᱷᱩᱞ ᱯᱮ ᱠᱟᱹᱢᱤ ᱟᱠᱟᱫ ᱠᱷᱟᱱ ᱯᱮ ᱥᱣᱤᱠᱟᱨᱟ ᱛᱚ, ᱟᱞᱮ ᱵᱷᱩᱞ ᱞᱮ ᱠᱟᱹᱢᱤ ᱟᱠᱟᱫᱼᱟ, ᱟᱨ ᱩᱱᱟᱹᱜ ᱠᱟᱛᱷᱟ ᱫᱚ ᱪᱮᱫ? ᱟᱯᱮ ᱡᱩᱫᱤ ᱯᱮ ᱢᱮᱱᱟ, ᱦᱚᱸ, ᱟᱞᱮ ᱵᱷᱩᱞ ᱞᱮ ᱠᱟᱹᱢᱤ ᱟᱠᱟᱫᱼᱟ, ᱥᱣᱤᱠᱟᱨ ᱠᱮᱫ ᱠᱷᱟᱱ ᱯᱮ ᱪᱟᱵᱟᱭᱮᱱᱟ ᱠᱟᱛᱷᱟ᱾ ᱥᱟᱱᱛᱟᱲ ᱠᱚ ᱩᱱᱟᱹᱜ ᱠᱚ ᱦᱟᱭᱨᱟᱱᱚᱜ ᱠᱟᱱᱟ᱾ ᱚᱠᱟ ᱢᱤᱫ, ᱢᱟᱱᱮ, ᱥᱟᱱᱛᱟᱲ ᱢᱟ ᱜᱚᱴᱟ, ᱟᱞᱮ ᱱᱚᱰᱮ ᱵᱷᱩᱵᱽᱱᱮᱥᱚᱨ ᱫᱚ ᱟᱞᱚᱢ ᱦᱤᱡᱩᱜᱼᱟ᱾ ᱤᱧ ᱢᱮᱱᱮᱫ ᱫᱚᱧ ᱚᱸᱰᱮ ᱨᱟᱭᱨᱚᱝᱯᱩᱨ ᱥᱮᱫ ᱨᱮ ᱨᱩᱢᱴᱟ ᱠᱚᱨᱮ ᱤᱭᱟᱹᱜ ᱠᱟᱱᱟ, ᱚᱱᱟ ᱠᱚ ᱩᱠᱩᱨ ᱵᱟᱯᱮ ᱢᱤᱫᱴᱟᱝ ᱜᱟᱱ ᱵᱟᱯᱮ ᱮᱠᱥᱯᱳᱡᱽ ᱞᱮᱜᱼᱟ? ᱟᱯᱮ ᱧᱮᱞ ᱯᱮ ᱥᱮ, ᱤᱧᱟᱹᱜ ᱵᱷᱤᱰᱤᱭᱳ ᱧᱮᱞ ᱯᱮ᱾ ᱵᱷᱤᱰᱤᱭᱳ ᱫᱚ ᱧᱮᱞ ᱧᱮᱞ ᱛᱮᱞᱮ ᱦᱟᱞᱟᱝᱚᱜ ᱠᱟᱱᱟ ᱟᱞᱮ ᱫᱚ᱾ ᱟᱢ ᱫᱚ ᱛᱤᱱᱟᱹᱜ ᱫᱤᱱ ᱨᱤᱱᱤᱡ ᱜᱤᱫᱽᱨᱟᱹ ᱠᱟᱱᱟᱢ? ᱠᱟᱛᱷᱟ ᱵᱟᱯᱮ ᱨᱚᱲᱟ᱾ ᱛᱤᱱᱟᱹᱜ ᱫᱤᱱ ᱨᱤᱱᱤᱡ ᱜᱤᱫᱽᱨᱟᱹ ᱠᱟᱱᱟᱢ ᱭᱟ ᱟᱢ ᱫᱚ? ᱟᱯᱮ ᱡᱩᱫᱤ ᱵᱷᱤᱰᱤᱭᱳ ᱧᱮᱞ ᱠᱟᱛᱮ ᱯᱮ ᱦᱟᱲᱟᱢᱚᱜ ᱠᱟᱱᱟ, ᱮᱱᱠᱷᱟᱱ ᱫᱚ ᱵᱟᱯᱮ ᱢᱮᱱᱟ ᱦᱤᱱᱟᱹᱝ ᱨᱩᱝᱴᱟ ᱠᱟᱛᱷᱟ ᱡᱟᱦᱟᱸ ᱯᱮ ᱢᱮᱱᱮᱜᱼᱟ, ᱨᱩᱝᱴᱟ ᱨᱮᱱᱟᱜ ᱵᱷᱤᱰᱤᱭᱳ ᱧᱮᱞ ᱯᱮ ᱥᱮ, ᱚᱠᱚᱭ ᱢᱟᱲᱟᱝ ᱮ ᱮᱠᱥᱯᱳᱡᱽ ᱟᱠᱟᱫ᱾ ᱞᱟᱛᱟᱨ ᱴᱚᱞᱟ ᱛᱟᱦᱮᱱᱟ, ᱪᱚᱥᱢᱟ ᱦᱚᱨᱚᱜ ᱠᱟᱜᱼᱟ, ᱵᱩᱡᱷᱟᱹᱣ ᱠᱮᱜᱼᱟ᱾ ᱦᱮᱸ? ᱩᱱᱤ ᱞᱟᱛᱟᱨ ᱴᱚᱞᱟ ᱨᱮ ᱪᱚᱥᱢᱟ ᱦᱚᱨᱚᱜ ᱠᱟᱜ ᱠᱟᱱᱟ ᱥᱮ ᱪᱮᱫ ᱞᱮᱠᱟ? ᱵᱩᱡᱷᱟᱹᱣ ᱠᱮᱜᱼᱟ᱾ ᱟᱯᱮ ᱨᱩᱝᱴᱟ ᱨᱮᱱᱟᱜ ᱠᱟᱛᱷᱟ ᱯᱮ ᱢᱮᱱᱮᱜᱼᱟ, ᱨᱩᱝᱴᱟ ᱨᱮᱱᱟᱜ ᱵᱷᱤᱰᱤᱭᱳ ᱛᱮ ᱧᱮᱞ ᱯᱮ ᱥᱮ᱾ ᱟᱯᱮ ᱞᱮᱠᱟ ᱚᱱᱟ ᱡᱚ ᱜᱚᱬᱮᱥ ᱵᱚᱸᱜᱟ ᱠᱚᱨᱮ ᱦᱚᱨᱚᱜ ᱠᱟᱛᱮ ᱫᱚ ᱵᱟᱞᱮ ᱮᱱᱮᱡ ᱠᱟᱱᱟ᱾ ᱭᱟ, ᱦᱳᱭ, ᱟᱯᱮ ᱫᱚ ᱞᱟᱥᱴᱟ ᱛᱮᱯᱮ ᱤᱭᱟᱹ ᱠᱟᱱ ᱫᱚ᱾ ᱭᱟ, ᱟᱯᱮ ᱫᱚ ᱢᱚᱱᱛᱨᱤ ᱴᱷᱮᱱ ᱯᱮ ᱮᱱᱮᱡᱼᱟ, ᱢᱚᱱᱛᱨᱤ ᱛᱟᱭᱚᱢ ᱨᱮ ᱚᱠᱟᱨᱮ ᱢᱚᱱᱛᱨᱤ ᱦᱤᱡᱩᱜᱼᱟ, ᱱᱮᱛᱟ ᱴᱷᱮᱱ ᱚᱸᱰᱮ ᱯᱮ ᱮᱱᱮᱡᱼᱟ᱾ ᱜᱚᱬᱮᱥ ᱵᱚᱸᱜᱟ ᱨᱮ ᱫᱚ ᱱᱚᱝᱠᱟ ᱵᱟᱞᱮ ᱮᱱᱠᱟᱨᱮᱡᱽ ᱮᱫ ᱠᱚᱣᱟ ᱦᱚᱲ ᱠᱚᱫᱚ, ᱜᱚᱬᱮᱥ ᱵᱚᱸᱜᱟ ᱨᱮ ᱯᱮ ᱮᱱᱮᱡ ᱠᱷᱟᱱ ᱡᱷᱟᱹᱞᱟᱜ ᱞᱮ ᱮᱢᱟ ᱯᱮᱭᱟ᱾ ᱚᱠᱟᱨᱮ ᱪᱮᱫ ᱮ ᱥᱮᱱᱚᱜᱼᱟ, ᱟᱯᱮ ᱫᱚ ᱚᱸᱰᱮ ᱯᱮ ᱮᱱᱮᱡᱼᱟ᱾ ᱟᱞᱮ ᱫᱚ ᱵᱚᱸᱜᱟ ᱠᱷᱚᱱ ᱵᱟᱝᱞᱮ ᱮᱱᱮᱡᱼᱟ, ᱟᱞᱮ ᱫᱚ ᱪᱟᱸᱫᱚ ᱵᱚᱸᱜᱟ ᱠᱟᱱ ᱛᱟᱞᱮᱭᱟ ᱥᱮ, ᱚᱱᱟ ᱛᱮᱞᱮ ᱮᱱᱮᱡᱼᱟ᱾ ᱚᱱᱟ ᱠᱚᱫᱚ᱾ ᱢᱟᱱᱮ ᱜᱚᱬᱮᱥ ᱵᱚᱸᱜᱟ ᱨᱮ, ᱟᱯᱮ ᱜᱚᱬᱮᱥ ᱵᱚᱸᱜᱟ ᱫᱚ ᱟᱯᱮᱭᱤᱡ ᱪᱟᱸᱫᱚ ᱵᱚᱸᱜᱟ ᱠᱟᱱᱟᱭ? ᱟᱞᱮᱭᱤᱡ ᱵᱚᱸᱜᱟ ᱠᱟᱱ ᱛᱟᱞᱮᱭᱟᱭ᱾ ᱟᱪᱪᱷᱟ, ᱟᱯᱮᱭᱤᱡ ᱵᱚᱸᱜᱟ ᱠᱟᱱᱟᱭ, ᱦᱮᱸ? ᱢᱟᱱᱮ ᱵᱟᱦᱟ ᱯᱷᱟᱨᱢ ᱨᱤᱱ ᱦᱚᱲᱤᱡ ᱵᱚᱸᱜᱟ ᱠᱟᱱᱟᱭ ᱛᱚ? ᱵᱟᱦᱟ ᱯᱷᱟᱨᱢ ᱨᱤᱱᱤᱡ ᱫᱚ ᱵᱟᱝᱟ, ᱤᱧᱤᱡ ᱠᱟᱱᱟᱭ ᱵᱚᱸᱜᱟ᱾ ᱟᱪᱪᱷᱟ, ᱟᱢᱤᱡ ᱠᱟᱱᱟᱭ᱾ ᱟᱨ ᱱᱤᱛᱚᱜ ᱜᱮᱢ ᱢᱮᱱᱮᱫ ᱟᱯᱮᱭᱤᱡ ᱠᱟᱱᱟᱭ ᱢᱮᱱᱛᱮ? ᱭᱟ, ᱟᱞᱮᱭᱤᱡ ᱠᱟᱱᱟᱭ, ᱟᱞᱮ ᱠᱚᱲᱟ ᱡᱟᱹᱛᱠᱤ ᱢᱮᱱᱟᱜ ᱞᱮᱭᱟ ᱵᱟᱦᱟ ᱯᱷᱟᱨᱢ ᱨᱮ ᱠᱚᱲᱟ, ᱚᱸᱰᱮ ᱟᱞᱮᱭᱤᱡ ᱠᱟᱱᱟᱭ, ᱡᱷᱚᱛᱚᱭᱤᱡ ᱠᱟᱱᱟᱭ᱾ ᱟᱪᱪᱷᱟ᱾ ᱦᱮᱸ, ᱟᱯᱮᱭᱤᱡ ᱵᱚᱸᱜᱟ ᱠᱟᱱᱟᱭ ᱮᱱᱠᱷᱟᱱ ᱵᱟᱝ? ᱵᱟᱝ, ᱟᱢᱤᱡ ᱫᱚ ᱪᱤᱞᱤ ᱵᱚᱸᱜᱟ ᱛᱟᱢ? ᱟᱢ ᱫᱚ ᱪᱤᱞᱤ ᱵᱚᱸᱜᱟ ᱛᱟᱢ? ᱤᱧᱤᱡ ᱫᱚ ᱩᱱᱤ ᱫᱚ ᱵᱚᱸᱜᱟ ᱫᱚᱭ ᱵᱟᱝ ᱠᱟᱱᱟ, ᱵᱩᱡᱷᱟᱹᱣ ᱪᱮ? ᱵᱟᱝ, ᱟᱢ ᱫᱚ ᱪᱤᱞᱤ ᱛᱟᱢ ᱵᱚᱸᱜᱟ? ᱟᱢ ᱫᱚ ᱜᱚᱬᱮᱥ ᱚᱲᱟᱜ ᱨᱮ ᱚᱠᱚᱭᱮᱢ ᱵᱚᱸᱜᱟᱭ ᱠᱟᱱᱟ, ᱢᱟᱥᱮ ᱠᱩᱞᱤᱧ ᱢᱮ᱾ ᱤᱧᱤᱡ ᱫᱚ ᱵᱷᱮᱜᱟᱨ ᱜᱮᱭᱟ ᱠᱚ ᱵᱚᱸᱜᱟ᱾ ᱤᱧᱤᱡ ᱫᱚ ᱵᱷᱮᱜᱟᱨ ᱜᱮᱭᱟ ᱠᱚ ᱵᱚᱸᱜᱟ, ᱚᱱᱟ ᱫᱚ ᱟᱯᱮ ᱫᱚ ᱪᱮᱫᱟᱜ ᱯᱮ ᱞᱟᱹᱭᱟ? ᱵᱷᱮᱜᱟᱨ ᱜᱚᱫᱚᱜ ᱠᱟᱱᱟ ᱠᱚ, ᱮᱸᱜᱟᱢ ᱞᱟᱝᱪᱮᱴᱩ, ᱮᱸᱜᱟᱢ ᱵᱷᱮᱜᱟᱨᱚᱜ ᱠᱟᱱ ᱛᱟᱢᱟ ᱠᱚ ᱟᱢ ᱨᱮᱱ ᱵᱚᱸᱜᱟ ᱫᱚ᱾ ᱦᱳᱭ᱾ ᱦᱳᱭ᱾ ᱵᱟᱝ, ᱵᱟᱝ, ᱱᱚᱣᱟ ᱡᱟᱦᱟᱸ ᱠᱚᱯᱮ ᱨᱚᱲᱮᱫᱼᱟ ᱪᱮ, ᱱᱚᱣᱟ ᱠᱚ ᱱᱟᱜ ᱤᱧ ᱟᱲᱟᱜᱮᱜᱼᱟ, ᱵᱷᱟᱭᱨᱟᱞ ᱤᱧ᱾ ᱟᱲᱟᱜ ᱢᱮ, ᱟᱲᱟᱜ ᱠᱟᱛᱮ ᱫᱚ ᱭᱟ, ᱟᱢ ᱠᱷᱟᱹᱞᱤ ᱞᱟᱹᱭ ᱟᱞᱮᱢ ᱟᱨ ᱟᱢ ᱴᱷᱮᱱ ᱥᱮᱱ ᱠᱟᱛᱮ ᱵᱟᱭᱤᱴ ᱞᱮ ᱮᱢ ᱦᱚᱴᱚ ᱠᱟᱜᱼᱟ᱾ ᱞᱟᱹᱭ ᱢᱮ, ᱟᱲᱟᱜ ᱢᱮ, ᱟᱲᱟᱜ ᱠᱟᱛᱮ ᱪᱮᱫ ᱟᱞᱮᱢ ᱵᱚᱨᱚ ᱦᱚᱪᱚᱭᱮᱫ ᱞᱮᱭᱟ? ᱭᱟ, FIR ᱮᱢ ᱢᱮ ᱟᱞᱮ ᱧᱩᱛᱩᱢ ᱨᱮ᱾ ᱵᱟᱦᱟ ᱯᱷᱟᱨᱢ ᱨᱮᱱ ᱦᱚᱲ ᱠᱚᱨᱮᱱ, ᱵᱟᱦᱟ ᱯᱷᱟᱨᱢ ᱨᱮᱱ ᱦᱚᱲ ᱠᱚ ᱵᱚᱸᱜᱟ ᱫᱚ ᱦᱩᱭᱩᱜ ᱠᱟᱱᱟᱭ ᱜᱚᱬᱮᱥ ᱵᱚᱸᱜᱟ᱾ ᱭᱟ, ᱟᱸᱡᱚᱢ ᱢᱮ, ᱟᱞᱮ, ᱟᱸᱡᱚᱢ ᱢᱮ᱾ ᱵᱟᱝᱜᱮ, ᱱᱚᱣᱟ ᱯᱮ ᱢᱮᱱ ᱠᱮᱜᱼᱟ ᱛᱚ, ᱱᱚᱣᱟ ᱜᱮ ᱟᱯᱮ ᱯᱨᱚᱢᱟᱬᱚᱜ ᱠᱟᱱᱟ ᱫᱚ, ᱵᱟᱦᱟ ᱯᱷᱟᱨᱢ ᱨᱮᱱ ᱦᱚᱲ ᱠᱚᱭᱤᱡ ᱵᱚᱸᱜᱟ ᱫᱚ ᱜᱚᱬᱮᱥ ᱵᱚᱸᱜᱟ ᱠᱟᱱᱟᱭ᱾ ᱟᱸᱡᱚᱢ ᱢᱮ, ᱳᱯᱮᱱᱞᱤ ᱪᱮᱞᱮᱧᱡᱽ ᱤᱧ ᱮᱢᱟᱢ ᱠᱟᱱᱟ, ᱳᱯᱮᱱᱞᱤ ᱪᱮᱞᱮᱧᱡᱽ ᱤᱧ ᱮᱢᱟᱢ ᱠᱟᱱᱟ, ᱟᱢ ᱥᱮᱱ ᱠᱟᱛᱮ ᱤᱧ ᱴᱷᱮᱱ ᱠᱷᱚᱱ ᱵᱟᱭᱤᱴ ᱤᱫᱤ ᱢᱮ᱾ ᱵᱟᱝᱟ, ᱱᱩᱭ ᱫᱚ ᱥᱟᱞᱠᱷᱟᱱ ᱢᱩᱨᱢᱩ ᱪᱮᱞᱟ ᱠᱟᱱᱟ, ᱡᱟᱦᱟᱸᱭ ᱠᱤ ᱞᱟᱹᱭᱟ, ᱫᱟᱜ ᱛᱟᱵᱚ ᱫᱚ ᱦᱟᱺᱰᱤ, ᱦᱟᱺᱰᱤ ᱫᱚ ᱵᱟᱵᱚ ᱵᱚᱸᱜᱟᱭᱟ᱾ ᱦᱳᱭ, ᱟᱸᱡᱚᱢ ᱢᱮ, ᱤᱧ ᱳᱯᱮᱱᱞᱤ ᱪᱮᱞᱮᱧᱡᱽ ᱤᱧ ᱮᱢᱟᱢ ᱠᱟᱱᱟ, ᱟᱢ ᱥᱟᱢᱱᱟ ᱨᱮ ᱥᱮᱱ ᱠᱟᱛᱮ ᱵᱟᱭᱤᱴ ᱤᱧ ᱮᱢᱟ, ᱚᱱᱟ ᱟᱲᱟᱜᱽ ᱢᱮ᱾ ᱵᱟᱲᱟᱭ ᱠᱮᱫᱟ? ᱥᱟᱞᱠᱷᱟᱱ ᱢᱩᱨᱢᱩ ᱪᱮᱞᱟ, ᱵᱟᱝ, ᱵᱟᱭᱤᱴ ᱠᱚᱫᱚ ᱟᱹᱰᱤ ᱰᱷᱮᱨ ᱦᱩᱭᱮᱱ ᱜᱮᱭᱟ, ᱡᱟᱦᱟᱸ ᱛᱤᱱᱟᱹᱜ ᱯᱮ ᱨᱚᱲ ᱠᱟᱱ ᱪᱮ, ᱵᱟᱭᱤᱴ ᱠᱚᱫᱚ ᱟᱹᱰᱤ ᱰᱷᱮᱨ ᱦᱩᱭᱮᱱ᱾ ᱢᱚᱱᱮ ᱢᱮᱱᱟᱜ ᱛᱟᱢ ᱠᱷᱟᱱ ᱩᱯᱨᱩᱢ ᱢᱮᱱᱟᱜᱼᱟ, ᱤᱧ ᱵᱟᱠᱷᱟᱱ ᱤᱧ ᱧᱩᱛᱩᱢ ᱨᱮ ᱠᱮᱥ ᱢᱮ, FIR ᱮᱢ ᱢᱮ, ᱛᱷᱟᱱᱟ ᱨᱮᱠᱚ ᱤᱫᱤᱧᱟ, ᱧᱟᱯᱟᱢ ᱟᱞᱟᱝ, ᱮᱸᱰᱮ ᱱᱟᱝ ᱟᱞᱟᱝ ᱤᱭᱟᱹᱭᱟ᱾ ᱵᱟᱝ, ᱩᱱᱟᱹᱜ ᱫᱚ FIR ᱮᱢ ᱵᱷᱳᱨ ᱠᱚᱫᱚ ᱤᱧ ᱫᱚ ᱵᱟᱹᱧ ᱪᱟᱞᱟᱜ ᱠᱟᱱᱟ᱾ ᱥᱟᱞᱠᱷᱟᱱ ᱢᱩᱨᱢᱩ᱾ ᱟᱪᱪᱷᱟ, ᱟᱪᱪᱷᱟ᱾ ᱥᱟᱞᱠᱷᱟᱱ ᱢᱩᱨᱢᱩ᱾ ᱠᱚᱲᱟ ᱠᱟᱱᱟᱢ ᱴᱤ, ᱫᱟᱲᱮ ᱠᱚᱲᱟᱢ ᱨᱮ ᱦᱮᱱᱟᱜ ᱛᱟᱢᱟ ᱛᱚ, ᱟᱰᱨᱮᱥ ᱟᱲᱟᱜ ᱢᱮᱥᱮ᱾ ᱤᱧ ᱧᱮᱞᱮᱫ ᱢᱮᱭᱟ, ᱠᱚᱲᱟ ᱠᱟᱱᱟᱢ ᱴᱤ᱾ ᱦᱮᱸ, ᱦᱮᱸ, ᱱᱚᱣᱟ ᱦᱚᱸᱧ ᱟᱲᱟᱜᱮ, ᱱᱚᱣᱟ ᱡᱟᱦᱟᱸ ᱞᱮᱠᱟ ᱵᱷᱟᱥᱟ ᱯᱮ ᱨᱚᱲ ᱟᱠᱟᱫ ᱪᱮ, ᱱᱚᱣᱟ ᱠᱚ ᱟᱢᱟᱜ ᱞᱳᱠᱮᱥᱚᱱ ᱟᱲᱟᱜ ᱢᱮᱥᱮ, ᱞᱳᱠᱮᱥᱚᱱ᱾ ᱱᱚᱣᱟ ᱦᱚᱸᱧ ᱞᱟᱹᱭ ᱛᱚᱨᱟᱭ ᱜᱮᱭᱟ, ᱟᱫᱚ ᱵᱟᱦᱟ ᱯᱷᱟᱨᱟᱢ ᱨᱮᱱ ᱦᱚᱲ ᱛᱚ ᱱᱚᱣᱟ ᱠᱚ ᱢᱮᱱᱮᱜᱼᱟ, ᱟᱠᱚᱭᱤᱡ ᱵᱚᱸᱜᱟ ᱫᱚ ᱵᱟᱝ ᱥᱤᱢ ᱠᱟᱱᱟ᱾ ᱱᱚᱣᱟ ᱞᱟᱹᱭ ᱢᱮᱥᱮ, ᱟᱢ ᱡᱟᱦᱟᱸ ᱯᱮ ᱚᱸᱰᱮ ᱯᱮ, ᱡᱟᱦᱟᱸ ᱯᱮ ᱵᱚᱸᱜᱟ ᱠᱮᱜᱼᱟ, ᱚᱱᱟ ᱫᱚ ᱟᱯᱮᱭᱟᱜ ᱠᱟᱱᱟ ᱪᱮ ᱫᱤᱠᱩᱣᱟᱜ ᱠᱟᱱᱟ? ᱟᱞᱮᱭᱟᱜ ᱮᱱ ᱦᱩᱭᱮᱱ, ᱫᱤᱠᱩᱣᱟᱜ ᱦᱩᱭᱮᱱ, ᱟᱞᱮ ᱯᱚᱨᱚᱢᱯᱚᱨᱟ ᱢᱟᱲᱟᱝ ᱠᱷᱚᱱ ᱞᱮ ᱵᱚᱸᱜᱟ ᱟᱹᱜᱩ ᱟᱠᱟᱫ ᱞᱮ, ᱵᱚᱸᱜᱟᱭᱮᱫᱼᱟ ᱞᱮ᱾ ᱟᱪᱪᱷᱟ, ᱢᱟᱲᱟᱝ ᱠᱷᱚᱱ ᱯᱮ ᱵᱚᱸᱜᱟ ᱟᱹᱜᱩ ᱟᱠᱟᱫᱼᱟ? ᱦᱳᱭ, ᱥᱠᱩᱞ ᱠᱚᱨᱮ ᱠᱷᱚᱱ ᱞᱮ ᱵᱚᱸᱜᱟ ᱟᱹᱜᱩ ᱟᱠᱟᱫ ᱞᱮ, ᱵᱚᱸᱜᱟᱭᱮᱫᱼᱟ ᱞᱮ᱾ ᱟᱪᱪᱷᱟ, ᱦᱮᱸ, ᱴᱷᱤᱠ ᱜᱮᱭᱟ ᱛᱚᱵᱮ᱾